ᱡᱟᱦᱟᱸ ᱫᱚ ᱩᱱᱤ ᱠᱚᱲᱟ ᱜᱤᱫᱽᱨᱟᱹ ᱥᱮ ᱩᱱᱤ ᱠᱩᱲᱤ ᱜᱤᱫᱽᱨᱟᱹ ᱟᱡ ᱵᱟᱵᱟᱭ ᱦᱩᱭᱩᱜ ᱠᱟᱱ, ᱩᱱᱤ ᱱᱤᱡᱮ ᱟᱡ ᱵᱚᱭᱦᱟ ᱠᱟᱱᱟᱭ ᱦᱟᱱᱟ ᱥᱟ ᱨᱮᱱ ᱫᱚ, ᱡᱟᱦᱟᱸ ᱠᱚ ᱞᱟᱹᱭ ᱠᱮᱫᱮᱭᱟ᱾ ᱟᱨ ᱱᱚᱰᱮ ᱫᱚ ᱱᱟᱦᱟᱜ ᱱᱚᱣᱟᱴᱟᱜ, ᱱᱚᱣᱟ ᱠᱤᱱ ᱡᱟᱦᱟᱸ ᱵᱟᱨᱭᱟ ᱱᱚᱰᱮ ᱱᱚᱣᱟᱴᱟᱜ ᱨᱟᱪᱟ ᱟᱨ ᱦᱟᱱᱟᱴᱟᱜ ᱨᱟᱪᱟ ᱨᱮᱱ ᱡᱟᱦᱟᱸᱭ ᱦᱚᱲ ᱠᱟᱱᱟ ᱠᱤᱱ, ᱩᱱᱠᱤᱱ ᱫᱚ ᱱᱟᱦᱟᱜ ᱟᱠᱚ ᱜᱩᱛᱤᱭᱟᱹ ᱨᱮᱱ ᱠᱟᱱᱟ ᱠᱤᱱ, ᱟᱨ ᱦᱟᱹᱱᱠᱤᱱ ᱫᱚ ᱱᱤᱡᱮ ᱵᱚᱭᱦᱟ ᱠᱟᱱᱟ ᱠᱤᱱ᱾ ᱟᱨ ᱱᱤᱡᱮ ᱵᱚᱭᱦᱟ ᱦᱚᱸ ᱱᱚᱜᱼᱚ ᱱᱚᱝᱠᱟ ᱵᱟᱭ ᱢᱟᱭᱟ ᱞᱮᱱᱟ ᱟᱨ ᱱᱚᱜᱼᱚ ᱱᱚᱝᱠᱟᱭ ᱜᱚᱜᱚᱡ ᱞᱟᱹᱜᱤᱫ ᱱᱩᱠᱤᱱ ᱥᱚᱸᱜᱮᱭ ᱢᱤᱞᱟᱹᱣ ᱮᱱᱟ᱾ ᱱᱤᱛᱚᱜ ᱫᱚ ᱡᱟᱦᱟᱸ ᱚᱱᱟ ᱢᱮᱱ ᱯᱚᱭᱮᱱᱴ ᱨᱮᱞᱟᱝ ᱪᱟᱞᱟᱜᱼᱟ, ᱴᱷᱤᱠ᱾ ᱡᱟᱦᱟᱸ ᱫᱚ ᱚᱱᱟ ᱵᱟᱹᱭᱥᱤ ᱦᱩᱭᱱᱟ, ᱡᱟᱜᱽᱨᱩᱠ ᱵᱟᱹᱭᱥᱤ᱾ ᱦᱮᱸ᱾ ᱟᱫᱚ ᱚᱱᱟ ᱡᱟᱜᱽᱨᱩᱠ ᱵᱟᱹᱭᱥᱤ ᱨᱮᱫᱚ ᱱᱟᱦᱟᱜ ᱪᱮᱫ ᱪᱮᱫ ᱠᱚ ᱵᱟᱨᱮᱛᱮ ᱜᱟᱞᱢᱟᱨᱟᱣ ᱦᱩᱭᱱᱟ? ᱵᱚᱞᱮ ᱦᱩᱫᱤᱥ ᱫᱟᱹᱧ, ᱚᱱᱮ ᱚᱱᱠᱟ ᱫᱤᱥᱚᱢ ᱦᱚᱲᱤᱧ ᱱᱮᱣᱛᱟᱭᱮᱫ ᱠᱚ ᱠᱷᱟᱡ ᱢᱟ, ᱱᱤᱛᱚᱜ ᱥᱟᱨᱮᱡ ᱵᱟᱨᱮᱡ ᱠᱟᱱᱟ, ᱚᱠᱟ ᱫᱚ ᱠᱟᱸᱛ ᱠᱚ ᱥᱟᱨᱮᱡ ᱠᱟᱱᱟ, ᱱᱚᱣᱟ ᱠᱚᱠᱚ ᱫᱟᱹᱥᱩᱲᱟ ᱥᱮ ᱠᱚ ᱪᱤᱠᱟᱹᱭᱟ, ᱱᱚᱣᱟ ᱫᱚ ᱦᱚᱸ ᱚᱱᱟᱧ ᱵᱚᱛᱚᱨᱚᱜ ᱠᱟᱱᱟ᱾ ᱪᱮᱫᱟᱜ ᱮᱱᱛᱮ ᱩᱱᱠᱩ ᱛᱤᱥ ᱵᱟᱝ ᱛᱤᱥ ᱠᱚ ᱩᱰᱩᱠ ᱦᱮᱡ ᱫᱟᱲᱮᱭᱟᱜ ᱜᱮᱭᱟ, ᱚᱱᱟ ᱦᱚᱸ ᱵᱚᱛᱚᱨ ᱢᱮᱱᱟᱜᱼᱟ ᱟᱞᱮ ᱟᱹᱛᱩ ᱦᱚᱲᱟᱜ᱾ ᱡᱮ ᱵᱚᱞᱮ ᱩᱱᱠᱩ ᱟᱹᱛᱩ ᱦᱚᱲ ᱠᱚ ᱦᱮᱡ ᱞᱮᱱᱠᱷᱟᱡ ᱟᱵᱚ ᱴᱚᱞᱟ ᱨᱮ ᱯᱷᱤᱨ ᱟᱨᱦᱚᱸ ᱜᱷᱚᱴᱚᱱᱟ, ᱱᱚᱝᱠᱟᱱᱟᱜ ᱜᱷᱚᱴᱚᱱᱟ ᱦᱩᱭ ᱫᱟᱲᱮᱭᱟᱜᱼᱟ᱾ ᱡᱚᱦᱟᱨ ᱥᱟᱱᱟᱢ ᱠᱚ, ᱟᱨ ᱟᱯᱮ ᱯᱮ ᱧᱮᱧᱮᱞ ᱠᱟᱱᱟ ᱚᱱᱛᱚᱨ ᱟᱹᱨᱥᱤ ᱨᱮ᱾ ᱟᱨ ᱤᱧ ᱦᱮᱡ ᱟᱠᱟᱱᱟ ᱡᱟᱦᱟᱸ ᱫᱚ ᱜᱚᱰᱰᱟ ᱡᱮᱞᱟ ᱚᱱᱛᱚᱨᱜᱚᱛ ᱨᱮᱜᱮ, ᱟᱨ ᱯᱨᱚᱠᱷᱚᱸᱰ ᱦᱚᱸ ᱜᱚᱰᱰᱟ ᱜᱮ, ᱟᱨ ᱫᱮᱣᱰᱟᱲ ᱛᱷᱟᱱᱟ ᱠᱟᱱᱟ᱾ ᱟᱨ ᱱᱚᱰᱮ ᱜᱮ ᱡᱟᱦᱟᱸ ᱫᱚ ᱰᱟᱝᱜᱟ ᱟᱛᱳ, ᱟᱨ ᱡᱟᱦᱟᱸ ᱟᱯᱮ ᱯᱮ ᱵᱟᱲᱟᱭ ᱜᱮᱭᱟ, ᱱᱚᱰᱮ ᱟᱹᱰᱤ ᱢᱟᱨᱟᱝ ᱜᱷᱚᱴᱚᱱᱟ ᱜᱷᱚᱴᱟᱣ ᱞᱮᱱᱟ, ᱡᱟᱦᱟᱸ ᱫᱚ 16 ᱛᱟᱹᱨᱤᱠᱷ ᱨᱮ ᱡᱟᱦᱟᱸ ᱯᱮᱭᱟ ᱡᱤᱣᱤ ᱱᱚᱰᱮ ᱱᱚᱠᱥᱟᱱ ᱦᱩᱭ ᱞᱮᱱᱟ, ᱡᱟᱦᱟᱸ ᱠᱚ ᱠᱩᱴᱟᱹᱢ ᱜᱚᱡ ᱞᱮᱫ ᱠᱚᱣᱟ ᱴᱮᱸᱜᱚᱡ ᱛᱮ᱾ ᱟᱨ ᱚᱱᱟ ᱡᱟᱭᱜᱟ ᱨᱮᱜᱮᱧ ᱦᱮᱡ ᱟᱠᱟᱱᱟ, ᱡᱟᱦᱟᱸ ᱫᱚ ᱟᱯᱮ ᱞᱟᱦᱟ ᱵᱷᱤᱰᱤᱭᱳ ᱨᱮᱯᱮ ᱧᱮᱞ ᱪᱩᱠᱟᱹᱣ ᱠᱟᱫᱟ, ᱟᱨ ᱚᱸᱰᱮᱱᱟᱜ ᱡᱟᱦᱟᱸ ᱜᱨᱟᱣᱩᱱᱰ ᱨᱤᱯᱳᱨᱴ ᱠᱟᱱᱟ, ᱟᱯᱮᱧ ᱩᱫᱩᱜ ᱪᱩᱠᱟᱹᱣ ᱟᱠᱟᱫ ᱯᱮᱭᱟ᱾ ᱟᱨ ᱚᱱᱟ ᱡᱟᱭᱜᱟ ᱨᱮᱜᱮ ᱛᱮᱦᱮᱧ ᱤᱧ ᱛᱤᱸᱜᱩ ᱟᱠᱟᱱᱟ, ᱩᱱᱠᱩᱣᱟᱜ ᱚᱲᱟᱜ ᱥᱟᱢᱱᱮ ᱨᱮᱜᱮ᱾ ᱟᱨ ᱡᱟᱦᱟᱸ ᱫᱚ ᱚᱠᱚᱭ ᱜᱚᱜᱚᱡ ᱦᱚᱲᱟᱜ ᱠᱟᱱᱟ, ᱩᱱᱠᱩᱣᱟᱜ ᱚᱲᱟᱜ ᱠᱟᱱᱟ, ᱱᱚᱜᱼᱚᱭ ᱯᱮ ᱧᱮᱞᱮᱫ ᱠᱟᱱ ᱱᱚᱣᱟ ᱚᱲᱟᱜ ᱫᱚ ᱩᱱᱠᱩ ᱦᱚᱲᱟᱜ ᱠᱟᱱᱟ᱾ ᱟᱨ ᱡᱟᱦᱟᱸ ᱱᱚᱣᱟ ᱚᱲᱟᱜ ᱱᱚᱜᱼᱚᱭ ᱱᱚᱝᱠᱟ ᱫᱩᱨᱫᱟᱥᱟ, ᱱᱚᱜᱼᱚᱭ ᱡᱟᱦᱟᱸ ᱫᱟᱥᱟᱣ ᱟᱠᱟᱱᱟ, ᱱᱚᱜᱼᱚᱭ ᱯᱮ ᱧᱮᱞᱮᱫ ᱠᱟᱱ, ᱱᱚᱜᱼᱚ ᱱᱚᱝᱠᱟ ᱠᱚ ᱫᱟᱥᱟᱣ ᱟᱠᱟᱫ ᱛᱟᱠᱚᱣᱟ᱾ ᱱᱚᱜᱼᱚᱭ ᱡᱟᱦᱟᱸ ᱩᱱᱠᱩ ᱜᱚᱜᱚᱡ ᱦᱚᱲ ᱠᱟᱱᱟ ᱠᱚ, ᱩᱱᱠᱩᱣᱟᱜ ᱚᱲᱟᱜ ᱠᱟᱱᱟ᱾ ᱟᱨ ᱱᱚᱜᱼᱚᱭ ᱯᱮ ᱧᱮᱞᱮᱫ ᱠᱟᱱ, ᱱᱚᱜᱼᱚᱭ ᱱᱚᱝᱠᱟ ᱠᱚ ᱫᱟᱥᱟᱣ ᱟᱠᱟᱫ ᱛᱟᱠᱚᱣᱟ, ᱱᱚᱜᱼᱚᱭ ᱠᱚ ᱵᱟᱹᱲᱤᱡ ᱟᱠᱟᱫ ᱛᱟᱠᱚᱣᱟ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ, ᱯᱩᱨᱟᱹ ᱱᱚᱜᱼᱚᱭ ᱱᱚᱝᱠᱟ ᱠᱚ ᱵᱟᱹᱲᱤᱡ ᱪᱟᱵᱟᱣ ᱟᱠᱟᱫ ᱛᱟᱠᱚᱣᱟ ᱚᱲᱟᱜ᱾ ᱟᱨ ᱱᱚᱝᱠᱟ ᱜᱮ ᱫᱮᱞᱟᱧ ᱧᱮᱞ ᱦᱚᱪᱚ ᱯᱮᱭᱟ ᱱᱚᱣᱟ ᱱᱚᱰᱮᱱᱟᱜ ᱪᱮᱫ ᱞᱮᱠᱟ ᱥᱛᱷᱤᱛᱤ ᱵᱤᱛᱟᱹᱣ ᱟᱠᱟᱱ ᱛᱟᱠᱚᱣᱟ, ᱱᱚᱣᱟ ᱚᱲᱟᱜ ᱨᱮᱭᱟᱜ ᱪᱮᱫ ᱞᱮᱠᱟ ᱵᱤᱛᱟᱹᱣ ᱟᱠᱟᱱᱟ, ᱪᱮᱫ ᱞᱮᱠᱟ ᱠᱚ ᱪᱤᱠᱟᱹᱣ ᱟᱠᱟᱫᱟ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ, ᱟᱨ ᱱᱚᱛᱮ ᱧᱮᱞ ᱦᱚᱪᱚ ᱠᱚᱢ ᱦᱟᱸᱜ, ᱱᱚᱣᱟ ᱚᱲᱟᱜ, ᱱᱚᱣᱟ ᱱᱚᱰᱮ ᱦᱚᱸ ᱱᱚᱜᱼᱚᱭ ᱯᱟᱹᱴᱭᱟᱹ ᱠᱚ ᱮᱢᱟᱱ ᱛᱮᱭᱟᱜ ᱢᱮᱱᱟᱜᱼᱟ, ᱟᱨ ᱟᱹᱰᱤ ᱩᱛᱟᱹᱨ ᱛᱟᱨᱟᱞ ᱵᱟᱥᱟᱞ ᱱᱚᱣᱟ ᱠᱚ ᱢᱮᱱᱟᱜᱼᱟ, ᱤᱭᱟᱹ ᱠᱚ, ᱠᱤᱪᱨᱤᱡ ᱠᱚ ᱟᱨ ᱮᱢᱟᱱ ᱛᱮᱭᱟᱜ ᱡᱟᱭᱜᱟ ᱠᱚ ᱱᱚᱜᱼᱚᱭ, ᱡᱟᱦᱟᱸ ᱫᱚ ᱱᱚᱜᱼᱚᱭ ᱟᱹᱰᱤ ᱩᱛᱟᱹᱨ ᱥᱟᱢᱟᱱ ᱱᱚᱜᱼᱚᱭ ᱛᱟᱨᱟᱞ ᱵᱟᱥᱟᱞ ᱟᱠᱟᱱ ᱛᱟᱠᱚᱣᱟ᱾ ᱟᱨ ᱱᱚᱜᱼᱚ ᱱᱚᱝᱠᱟ ᱚᱲᱟᱜ ᱫᱩᱣᱟᱹᱨ ᱦᱚᱸ ᱵᱟᱹᱲᱤᱡ ᱪᱟᱵᱟᱣ ᱟᱠᱟᱱᱟ᱾ ᱪᱮᱛᱟᱱ ᱥᱟᱹᱲᱤᱢ ᱦᱚᱸ, ᱡᱟᱦᱟᱸ ᱫᱚ ᱠᱷᱟᱯᱨᱟ ᱥᱟᱹᱲᱤᱢ ᱠᱟᱱᱟ, ᱚᱱᱟ ᱦᱚᱸ ᱠᱚ ᱫᱟᱞ ᱨᱟᱹᱯᱩᱫ ᱟᱠᱟᱫᱟ, ᱱᱚᱝᱠᱟ ᱧᱮᱞᱚᱜ ᱠᱟᱱᱟ᱾ ᱟᱨ ᱟᱨᱦᱚᱸ ᱱᱚᱣᱟᱴᱟᱜ ᱨᱩᱢ ᱦᱚᱸ, ᱱᱚᱣᱟᱴᱟᱜ ᱦᱚᱸ ᱧᱮᱞ ᱦᱚᱪᱚ ᱠᱚᱢ, ᱱᱚᱣᱟᱴᱟᱜ ᱱᱚᱛᱮ ᱨᱮ ᱢᱮᱱᱟᱜᱼᱟ᱾ ᱟᱨ ᱱᱚᱛᱮ ᱨᱮᱦᱚᱸ ᱡᱟᱦᱟᱸ ᱱᱚᱜᱼᱚ ᱱᱚᱝᱠᱟ ᱢᱟᱞ ᱡᱟᱞ ᱠᱚᱠᱚ ᱵᱚᱞᱚᱜ ᱠᱟᱱᱟ᱾ ᱟᱨ ᱱᱚᱸᱰᱮ ᱢᱮᱨᱚᱢ ᱢᱤᱫᱴᱮᱡ ᱵᱚᱞᱚ ᱠᱟᱱᱟ, ᱯᱮ ᱧᱮᱞ ᱫᱟᱲᱮᱭᱟᱭ ᱠᱟᱱᱟ᱾ ᱟᱨ ᱱᱚᱜᱼᱚ ᱱᱚᱝᱠᱟ ᱢᱮᱨᱚᱢ ᱠᱚ ᱵᱚᱞᱚ ᱠᱟᱱᱟ᱾ ᱟᱨ ᱱᱚᱜᱼᱚ ᱱᱚᱝᱠᱟ ᱦᱩᱲᱩ ᱠᱚᱦᱚᱸ ᱛᱟᱨᱟᱞ ᱵᱟᱥᱟᱞ ᱱᱚᱣᱟ ᱠᱚᱨᱮ ᱢᱮᱱᱟᱜᱼᱟ ᱯᱩᱨᱟᱹ᱾ ᱟᱨ ᱱᱚᱜᱼᱚᱭ ᱯᱟᱨᱠᱚᱢ ᱦᱚᱸ ᱵᱟᱹᱲᱤᱡ ᱠᱟᱱᱟ᱾ ᱱᱚᱜᱼᱚ ᱱᱚᱝᱠᱟ ᱠᱤᱪᱨᱤᱡ ᱠᱚ ᱚᱭᱥᱮ ᱛᱟᱨᱟᱞ ᱵᱟᱥᱟᱞ, ᱱᱚᱸᱰᱮ ᱵᱟᱠᱥᱟ ᱢᱮᱱᱟᱜᱼᱟ, ᱱᱚᱸᱰᱮ ᱦᱚᱸ ᱱᱚᱣᱟ ᱵᱟᱹᱲᱤᱡ ᱠᱟᱱᱟ᱾ ᱟᱨ ᱱᱚᱜᱼᱚ ᱱᱚᱝᱠᱟ ᱡᱟᱦᱟᱸ ᱫᱚ ᱱᱚᱣᱟ ᱚᱲᱟᱜ ᱠᱚ, ᱱᱚᱜᱼᱚᱭ ᱥᱟᱹᱲᱤᱢ ᱠᱚ ᱱᱚᱜᱼᱚ ᱱᱚᱝᱠᱟ ᱯᱷᱚᱝᱠᱟ ᱯᱷᱟᱭᱟᱲ ᱟᱠᱟᱱᱟ᱾ ᱟᱨ ᱡᱟᱦᱟᱸ ᱱᱚᱜᱼᱚᱭ ᱦᱚᱞᱟ ᱢᱟᱦᱫᱮᱨ ᱜᱮ ᱫᱟᱜ ᱠᱮᱫᱟ, ᱟᱨ ᱚᱱᱟ ᱤᱭᱟᱹᱛᱮ ᱱᱚᱣᱟ ᱫᱚ ᱱᱚᱜᱼᱚᱭ ᱯᱩᱨᱟᱹ ᱱᱚᱣᱟ ᱠᱚᱨᱮ ᱦᱚᱸ ᱚᱛ ᱦᱚᱸ ᱞᱚᱦᱚᱫ ᱪᱟᱵᱟᱣ ᱟᱠᱟᱱᱟ᱾ ᱟᱨ ᱱᱚᱜᱼᱚ ᱱᱚᱝᱠᱟ ᱱᱟᱡᱟᱨᱟ ᱱᱚᱸᱰᱮᱱᱟᱜ, ᱱᱚᱜᱼᱚ ᱱᱚᱝᱠᱟ ᱥᱛᱷᱤᱛᱤ ᱱᱚᱣᱟ ᱡᱟᱦᱟᱸ ᱫᱚ ᱱᱩᱠᱩ ᱚᱠᱚᱭ ᱜᱚᱜᱚᱡ ᱦᱚᱲ ᱠᱟᱱ ᱠᱚ, ᱡᱟᱦᱟᱸᱭ ᱩᱱᱠᱩᱣᱟᱜ ᱥᱛᱷᱤᱛᱤ, ᱩᱱᱠᱩᱣᱟᱜ ᱚᱲᱟᱜ ᱨᱮᱭᱟᱜ ᱥᱛᱷᱤᱛᱤ ᱱᱚᱜᱼᱚ ᱱᱚᱝᱠᱟ ᱵᱤᱛᱟᱹᱣ ᱠᱟᱱᱟ᱾ ᱡᱟᱦᱟᱸ ᱫᱚ ᱱᱚᱸᱰᱮ ᱯᱮ ᱧᱮᱞ ᱫᱟᱲᱮᱭᱟᱜ ᱠᱟᱱᱟ, ᱱᱚᱜᱼᱚᱭ ᱫᱩᱣᱟᱹᱨ ᱠᱟᱱᱟ᱾ ᱟᱨ ᱱᱚᱣᱟ ᱫᱩᱣᱟᱹᱨ ᱨᱮ ᱡᱟᱦᱟᱸ ᱥᱤᱞᱯᱤᱧ ᱛᱟᱦᱮᱸ ᱠᱟᱱᱟ, ᱱᱚᱜᱼᱚᱭ ᱪᱤᱱᱦᱟᱹ ᱧᱮᱞᱚᱜ ᱠᱟᱱᱟ, ᱥᱤᱞᱯᱤᱧ ᱛᱟᱦᱮᱸ ᱠᱟᱱᱟ᱾ ᱟᱨ ᱢᱮᱱᱠᱷᱟᱱ ᱱᱤᱛᱚᱜ ᱱᱚᱣᱟ ᱥᱤᱞᱯᱤᱧ ᱦᱚᱸ ᱵᱟᱹᱱᱩᱜᱼᱟ, ᱱᱚᱣᱟ ᱦᱚᱸ ᱥᱟᱱᱟᱢ ᱠᱚ ᱚᱪᱚᱜ ᱪᱟᱵᱟᱣ ᱟᱠᱟᱫᱟ᱾ ᱱᱚᱣᱟ ᱟᱯᱮ ᱯᱮ ᱧᱮᱞ ᱫᱟᱲᱮᱭᱟᱜ ᱠᱟᱱᱟ, ᱱᱚᱜᱼᱚ ᱱᱚᱝᱠᱟ ᱱᱚᱸᱰᱮᱱᱟᱜ ᱱᱟᱡᱟᱨᱟ ᱥᱮ ᱱᱚᱣᱟ ᱚᱲᱟᱜ ᱨᱮᱭᱟᱜ ᱥᱛᱷᱤᱛᱤ᱾ ᱟᱨ ᱱᱚᱣᱟ ᱠᱚᱨᱮ ᱱᱚᱜᱼᱚᱭ ᱯᱩᱨᱟᱹ ᱱᱚᱣᱟ ᱡᱟᱦᱟᱸ ᱫᱚ ᱴᱟᱹᱞᱤ ᱠᱷᱟᱯᱨᱟ ᱠᱟᱱᱟ, ᱚᱱᱟ ᱴᱟᱹᱞᱤ ᱠᱷᱟᱯᱨᱟ ᱠᱚ ᱱᱚᱣᱟ ᱠᱚᱨᱮ ᱠᱚ ᱨᱟᱹᱯᱩᱫ ᱛᱟᱨᱟᱞ ᱵᱟᱥᱟᱞ ᱟᱠᱟᱫᱟ᱾ ᱟᱨ ᱡᱟᱦᱟᱸ ᱱᱚᱸᱰᱮ ᱪᱟᱫᱽᱨᱟ ᱢᱮᱱᱟᱜᱼᱟ, ᱮᱢᱟᱱ ᱛᱮᱭᱟᱜ ᱱᱚᱣᱟ ᱡᱤᱱᱤᱥ ᱱᱚᱸᱰᱮ ᱟᱹᱰᱤ ᱩᱛᱟᱹᱨ ᱱᱟᱨᱵᱟ ᱠᱷᱟᱨᱵᱟ ᱢᱮᱱᱟᱜᱼᱟ᱾ ᱟᱨᱦᱚᱸ ᱱᱮᱜᱼᱮ ᱱᱤᱭᱟᱹ ᱥᱩᱢᱩᱝ ᱫᱚ ᱵᱟᱝ, ᱟᱨᱦᱚᱸ ᱱᱚᱛᱮ ᱦᱚᱸ, ᱟᱨᱦᱚᱸ ᱞᱟᱦᱟ ᱥᱮᱫ ᱢᱮᱱᱟᱜᱼᱟ᱾ ᱱᱚᱛᱮᱧ ᱧᱮᱞ ᱦᱚᱪᱚ ᱯᱮᱭᱟ, ᱱᱚᱛᱮ ᱟᱹᱜᱩᱭ ᱢᱮ᱾ ᱟᱨ ᱱᱚᱜᱼᱚᱸᱰᱮ, ᱱᱚᱰᱮ ᱧᱮᱞ ᱦᱚᱪᱚ ᱠᱚᱢ, ᱱᱚᱜᱼᱚᱭ ᱱᱚᱰᱮ ᱢᱮᱱᱟᱜᱼᱟ, ᱱᱚᱜᱼᱚᱭ ᱵᱤᱡᱽᱞᱤ ᱵᱳᱨᱰ, ᱱᱚᱜᱼᱚᱸᱰᱮ ᱠᱟᱱᱟ ᱵᱤᱡᱽᱞᱤ ᱵᱳᱨᱰ ᱱᱚᱣᱟ᱾ ᱟᱨ ᱱᱚᱜᱼᱚᱭ ᱱᱚᱣᱟ ᱵᱤᱡᱽᱞᱤ ᱵᱳᱨᱰ ᱦᱚᱸ ᱱᱚᱰᱮ ᱠᱚ, ᱱᱚᱣᱟ ᱦᱚᱸᱠᱚ ᱨᱟᱹᱯᱩᱫ ᱟᱠᱟᱫᱟ᱾ ᱟᱨ ᱡᱟᱦᱟᱸ ᱵᱤᱡᱽᱞᱤ ᱨᱮᱭᱟᱜ ᱠᱟᱱᱮᱠᱥᱚᱱ ᱛᱟᱦᱮᱸ ᱠᱟᱱᱟ, ᱚᱱᱟ ᱦᱚᱸᱠᱚ ᱛᱚᱲᱟᱣ ᱟᱠᱟᱫᱟ᱾ ᱟᱨ ᱱᱚᱜᱼᱚ ᱱᱚᱝᱠᱟ ᱤᱭᱟᱹ ᱨᱮᱭᱟᱜ ᱱᱚᱰᱮᱱᱟᱜ ᱥᱛᱷᱤᱛᱤ ᱢᱮᱱᱟᱜᱼᱟ᱾ ᱟᱨ ᱡᱟᱦᱟᱸ ᱫᱚ ᱱᱚᱰᱮ ᱯᱮ ᱧᱮᱞ ᱫᱟᱲᱮᱭᱟᱜ ᱠᱟᱱᱟ, ᱱᱚᱰᱮ ᱪᱩᱞᱦᱟᱹ ᱛᱟᱦᱮᱸ ᱠᱟᱱᱟ, ᱱᱚᱰᱮ ᱠᱚ ᱫᱟᱠᱟ ᱵᱟᱲᱟᱭᱮᱫ ᱛᱟᱦᱮᱱᱟ᱾ ᱟᱨ ᱱᱚᱣᱟ ᱪᱩᱞᱦᱟᱹ ᱦᱚᱸ ᱱᱚᱜᱼᱚᱭ ᱠᱚ ᱨᱟᱹᱯᱩᱫ ᱠᱟᱫᱟ, ᱵᱟᱹᱲᱤᱡ ᱠᱟᱫᱟ ᱠᱚ᱾ ᱟᱨ ᱱᱚᱜᱼᱚ ᱱᱚᱝᱠᱟ ᱱᱚᱣᱟ ᱥᱛᱷᱤᱛᱤ ᱱᱚᱣᱟ ᱚᱲᱟᱜ ᱨᱮ ᱦᱩᱭ ᱟᱠᱟᱱᱟ᱾ ᱟᱨᱦᱚᱸ ᱱᱚᱛᱮ ᱦᱚᱸ ᱧᱮᱞ ᱦᱚᱪᱚ ᱠᱚᱢ, ᱱᱚᱛᱮ ᱟᱨᱦᱚᱸ ᱱᱚᱣᱟᱴᱟᱜ ᱚᱲᱟᱜ, ᱱᱚᱜᱼᱚᱭ ᱱᱚᱰᱮ ᱱᱚᱣᱟ ᱦᱚᱸ ᱱᱚᱜᱼᱚᱭ ᱥᱟᱹᱲᱤᱢ ᱯᱩᱨᱟᱹ ᱱᱚᱜᱼᱚᱭ ᱵᱟᱹᱲᱤᱡ ᱟᱠᱟᱱᱟ, ᱱᱚᱝᱠᱟ ᱱᱚᱣᱟ ᱥᱛᱷᱤᱛᱤ ᱠᱟᱱᱟ᱾ ᱟᱨ ᱱᱚᱜᱼᱚᱭ ᱱᱚᱣᱟᱴᱟᱜ ᱨᱩᱢ ᱥᱮᱫ ᱵᱚᱱ ᱧᱮᱞᱟ, ᱡᱟᱦᱟᱸ ᱫᱚ ᱱᱚᱰᱮ ᱢᱤᱫᱴᱮᱡ ᱯᱟᱨᱠᱚᱢ ᱢᱮᱱᱟᱜᱼᱟ᱾ ᱱᱚᱰᱮ ᱢᱤᱫᱴᱮᱡ ᱯᱟᱨᱠᱚᱢ ᱢᱮᱱᱟᱜᱼᱟ, ᱱᱚᱜᱼᱚᱭ ᱯᱟᱨᱠᱚᱢ ᱧᱮᱞ ᱦᱚᱪᱚ ᱠᱚᱢ᱾ ᱱᱚᱰᱮ ᱯᱟᱨᱠᱚᱢ ᱢᱮᱱᱟᱜᱼᱟ, ᱱᱚᱰᱮ ᱦᱚᱸᱠᱚ ᱜᱤᱛᱤᱡ ᱵᱟᱲᱟᱜ ᱠᱟᱱ ᱛᱟᱦᱮᱸᱫ ᱡᱟᱹᱱᱤᱡ᱾ ᱟᱨ ᱱᱚᱰᱮ ᱦᱚᱸ ᱱᱚᱜᱼᱚ ᱱᱚᱝᱠᱟ ᱯᱩᱨᱟᱹ ᱵᱟᱹᱲᱤᱡ ᱪᱟᱵᱟᱣ ᱠᱟᱫᱟ ᱠᱚ᱾ ᱟᱨ ᱱᱚᱰᱮ ᱱᱟᱦᱟᱜ ᱤᱧ ᱧᱮᱞ ᱦᱚᱪᱚ ᱯᱮᱭᱟ, ᱞᱟᱹᱭ ᱟᱯᱮᱭᱟ᱾ ᱱᱚᱰᱮ ᱱᱟᱦᱟᱜ ᱡᱮᱭᱥᱮ ᱦᱟᱱᱟᱴᱟᱜ ᱨᱟᱪᱟ ᱟᱯᱮ ᱯᱮ ᱧᱮᱞ ᱠᱮᱫᱟ, ᱚᱱᱟ ᱢᱤᱫᱴᱮᱡ ᱢᱤᱫ ᱦᱚᱲᱟᱜ ᱚᱲᱟᱜ ᱠᱟᱱᱟ᱾ ᱟᱨ ᱱᱚᱜᱼᱚᱭ ᱱᱚᱰᱮ ᱢᱤᱫᱴᱮᱡ ᱨᱟᱪᱟ, ᱱᱚᱜᱼᱚᱭ ᱡᱟᱦᱟᱸ ᱤᱧ ᱛᱤᱸᱜᱩ ᱟᱠᱟᱱᱟ, ᱱᱚᱰᱮ ᱦᱚᱸ ᱢᱤᱫᱴᱮᱡ ᱨᱟᱪᱟ ᱠᱟᱱᱟ, ᱱᱚᱣᱟ ᱦᱚᱸ ᱢᱤᱫᱴᱮᱡ ᱢᱤᱫ ᱦᱚᱲᱟᱜ ᱚᱲᱟᱜ ᱠᱟᱱᱟ᱾ ᱟᱨ ᱢᱤᱫᱴᱮᱡ ᱚᱲᱟᱜ ᱫᱚ ᱱᱟᱦᱟᱜ ᱦᱟᱱᱟ ᱥᱟ ᱨᱮ ᱢᱮᱱᱟᱜᱼᱟ, ᱦᱟᱱᱛᱮ ᱦᱟᱱᱟ, ᱡᱟᱦᱟᱸ ᱫᱚ ᱯᱚᱪᱷᱤᱢ ᱱᱟᱠᱷᱟ, ᱯᱚᱪᱷᱤᱢ ᱱᱟᱠᱷᱟ ᱨᱮ ᱢᱤᱫᱴᱮᱡ ᱚᱲᱟᱜ ᱢᱮᱱᱟᱜᱼᱟ᱾ ᱟᱫᱚ ᱱᱚᱣᱟ ᱯᱮ ᱚᱲᱟᱜ ᱨᱮᱱ ᱦᱚᱲ, ᱱᱩᱠᱩ ᱱᱟᱦᱟᱜ ᱜᱚᱡ ᱵᱟᱞᱟ ᱫᱚ ᱠᱟᱱᱟ ᱠᱚ, ᱡᱟᱦᱟᱸ ᱫᱚ ᱚᱱᱟ ᱦᱟᱱᱟ ᱚᱲᱟᱜ ᱨᱮᱱ ᱢᱤᱫᱴᱮᱡ, ᱟᱨ ᱱᱚᱣᱟ ᱚᱲᱟᱜ ᱨᱮᱱ ᱢᱤᱫᱴᱮᱡ, ᱟᱨ ᱦᱟᱱᱟ ᱚᱲᱟᱜ ᱨᱮᱱ ᱢᱤᱫᱴᱮᱡ᱾ ᱟᱨ ᱦᱟᱱᱟ ᱚᱲᱟᱜ ᱨᱮᱱ ᱫᱚ ᱡᱟᱦᱟᱸ ᱠᱚ ᱞᱟᱹᱭᱮᱫ ᱠᱟᱱᱟ ᱱᱟᱦᱟᱜ, ᱦᱟᱱᱟ ᱚᱲᱟᱜ ᱨᱮᱫᱚ ᱚᱠᱚᱭ ᱫᱚ, ᱩᱱᱤ ᱡᱟᱦᱟᱸ ᱦᱚᱲ ᱠᱚ ᱜᱚᱡ ᱠᱮᱫᱮ, ᱡᱟᱦᱟᱸ ᱫᱚ ᱩᱱᱤ ᱠᱚᱲᱟ ᱜᱤᱫᱽᱨᱟᱹ ᱥᱮ ᱩᱱᱤ ᱠᱩᱲᱤ ᱜᱤᱫᱽᱨᱟᱹ ᱟᱡ ᱵᱟᱵᱟᱭ ᱦᱩᱭᱩᱜ ᱠᱟᱱ, ᱩᱱᱤ ᱱᱤᱡᱮ ᱟᱡ ᱵᱚᱭᱦᱟ ᱠᱟᱱᱟᱭ ᱦᱟᱱᱟ ᱥᱟ ᱨᱮᱱ ᱫᱚ, ᱡᱟᱦᱟᱸ ᱠᱚ ᱞᱟᱹᱭ ᱠᱮᱫᱮᱭᱟ᱾ ᱟᱨ ᱱᱚᱰᱮ ᱫᱚ ᱱᱟᱦᱟᱜ ᱱᱚᱣᱟᱴᱟᱜ, ᱱᱚᱣᱟ ᱠᱤᱱ ᱡᱟᱦᱟᱸ ᱵᱟᱨᱭᱟ ᱱᱚᱰᱮ, ᱱᱚᱣᱟᱴᱟᱜ ᱨᱟᱪᱟ ᱟᱨ ᱦᱟᱱᱟᱴᱟᱜ ᱨᱟᱪᱟ ᱨᱮᱱ ᱡᱟᱦᱟᱸᱭ ᱦᱚᱲ ᱠᱟᱱᱟ ᱠᱤᱱ, ᱩᱱᱠᱤᱱ ᱫᱚ ᱱᱟᱦᱟᱜ ᱟᱠᱚ ᱜᱩᱛᱤᱭᱟᱹ ᱨᱮᱱ ᱠᱟᱱᱟ ᱠᱤᱱ, ᱟᱨ ᱦᱟᱹᱱᱠᱤᱱ ᱫᱚ ᱱᱤᱡᱮ ᱵᱚᱭᱦᱟ ᱠᱟᱱᱟ ᱠᱤᱱ᱾ ᱟᱨ ᱱᱤᱡᱮ ᱵᱚᱭᱦᱟ ᱦᱚᱸ ᱱᱚᱜᱼᱚ ᱱᱚᱝᱠᱟ ᱵᱟᱭ ᱢᱟᱭᱟ ᱞᱮᱱᱟ ᱟᱨ ᱱᱚᱜᱼᱚ ᱱᱚᱝᱠᱟᱭ ᱜᱚᱜᱚᱡ ᱞᱟᱹᱜᱤᱫ ᱱᱩᱠᱤᱱ ᱥᱚᱸᱜᱮᱭ ᱢᱤᱞᱟᱹᱣ ᱮᱱᱟ᱾ ᱟᱨ ᱱᱚᱝᱠᱟ ᱞᱮᱠᱟᱛᱮ ᱟᱡ ᱵᱚᱭᱦᱟᱣᱟᱜ ᱱᱤᱡᱮ ᱜᱷᱟᱨᱚᱸᱡᱽ, ᱵᱩᱡᱷᱟᱹᱣ ᱠᱟᱜ ᱢᱮ, ᱟᱡ ᱵᱚᱭᱦᱟᱣᱟᱜ ᱜᱷᱟᱨᱚᱸᱡᱽ ᱮ ᱨᱟᱹᱯᱩᱫ ᱠᱮᱫ ᱛᱟᱭᱟ, ᱪᱟᱵᱟ ᱩᱛᱟᱹᱨ ᱠᱮᱫ ᱛᱟᱭᱟ᱾ ᱡᱟᱦᱟᱸ ᱫᱚ ᱢᱤᱫᱴᱮᱱ ᱡᱩᱞᱩᱜ ᱠᱟᱱ ᱢᱤᱫᱴᱮᱱ ᱵᱟᱹᱛᱤ, ᱢᱤᱫᱴᱮᱡ ᱜᱮ ᱡᱟᱦᱟᱸᱭ ᱛᱟᱦᱮᱸ ᱠᱟᱱ, ᱢᱤᱫᱴᱮᱡ ᱜᱤᱫᱽᱨᱟᱹᱭ ᱛᱟᱦᱮᱸ ᱠᱟᱱ, ᱚᱠᱟ ᱫᱚ 13 ᱵᱚᱪᱷᱚᱨ ᱨᱮᱱ ᱠᱚ ᱞᱟᱹᱭ ᱠᱟᱱ, ᱩᱱᱤ ᱢᱤᱫᱴᱮᱡ ᱜᱮ ᱡᱩᱞᱩᱜ ᱠᱟᱱ ᱵᱟᱹᱛᱤ ᱛᱟᱦᱮᱸ ᱠᱟᱱ, ᱚᱱᱟ ᱦᱚᱸ ᱧᱩᱲᱩ ᱧᱩᱲᱩ ᱚᱱᱟ ᱦᱚᱸᱭ ᱤᱬᱤᱡ ᱠᱮᱫᱟ ᱟᱨ ᱪᱟᱵᱟ ᱠᱮᱫᱟᱭ᱾ ᱟᱨ ᱱᱚᱜᱼᱚ ᱱᱚᱝᱠᱟᱛᱮ ᱩᱱᱠᱩᱣᱟᱜ ᱜᱷᱟᱨᱚᱸᱡᱽ ᱫᱚ ᱪᱟᱵᱟᱭᱮᱱᱟ᱾ ᱟᱨ ᱱᱤᱛᱚᱜ ᱚᱱᱟ ᱨᱮᱭᱟᱜ ᱯᱚᱨᱤᱱᱟᱢ ᱱᱚᱜᱼᱚᱭ ᱯᱮ ᱧᱮᱞ ᱠᱮᱫᱟ, ᱡᱟᱦᱟᱸ ᱱᱚᱣᱟ ᱜᱷᱟᱨᱚᱸᱡᱽ ᱨᱮ ᱱᱚᱰᱮ ᱱᱩᱠᱩᱣᱟᱜ ᱥᱛᱷᱤᱛᱤ ᱧᱮᱞᱚᱜᱚᱜ ᱠᱟᱱᱟ, ᱱᱚᱜᱼᱚᱭ ᱜᱷᱟᱨᱚᱸᱡᱽ ᱨᱮᱭᱟᱜ ᱥᱛᱷᱤᱛᱤ ᱱᱚᱜᱼᱚ ᱱᱚᱝᱠᱟ ᱧᱮᱞᱚᱜᱚᱜ ᱠᱟᱱᱟ, ᱱᱚᱜᱼᱚ ᱱᱚᱝᱠᱟ ᱠᱚ ᱱᱚᱝᱠᱟ ᱠᱮᱫᱟ᱾ ᱟᱨ ᱱᱚᱣᱟ ᱵᱟᱝ ᱫᱚ ᱚᱠᱚᱭ ᱱᱚᱝᱠᱟ ᱠᱮᱫᱟ, ᱵᱟᱝ ᱫᱚ ᱱᱚᱣᱟ ᱟᱛᱳ ᱨᱮᱱ ᱥᱮ ᱡᱟᱦᱟᱸᱭ ᱟᱰᱮ ᱯᱟᱥᱮ ᱨᱮᱱ ᱥᱮ ᱫᱤᱥᱚᱢ ᱦᱚᱲ, ᱱᱚᱣᱟ ᱫᱚ ᱱᱟᱦᱟᱜ ᱟᱵᱚ ᱵᱚᱱ ᱵᱟᱲᱟᱭᱟ, ᱡᱟᱦᱟᱸ ᱫᱚ ᱱᱚᱰᱮᱱᱤᱡ ᱢᱟᱹᱡᱷᱤ ᱠᱟᱱᱟᱭ, ᱩᱱᱤ ᱴᱷᱮᱡ ᱱᱟᱦᱟᱜ ᱤᱧ ᱵᱩᱡᱷᱟᱹᱣᱤᱧ ᱧᱟᱢᱟ ᱱᱚᱣᱟ ᱚᱠᱚᱭ ᱪᱤᱠᱟ ᱠᱮᱫᱟ᱾ ᱟᱨ ᱡᱟᱦᱟᱸ ᱱᱚᱰᱮ ᱱᱚᱣᱟ ᱠᱚ ᱱᱩᱱᱟᱹᱜ ᱠᱚ ᱵᱮᱨᱵᱟᱫ ᱠᱮᱫᱟ, ᱱᱩᱱᱟᱹᱜ ᱠᱚ ᱱᱚᱣᱟ ᱚᱲᱟᱜ ᱠᱚ ᱵᱟᱹᱲᱤᱡ ᱠᱮᱫᱟ, ᱟᱫᱚ ᱱᱚᱣᱟ ᱨᱮ ᱱᱚᱣᱟ ᱛᱤᱱᱟᱹᱜ ᱟᱸᱴ ᱴᱷᱤᱠᱚᱜ ᱠᱟᱱᱟ, ᱛᱤᱱᱟᱹᱜ ᱟᱸᱴ ᱵᱮᱥᱚᱜ ᱠᱟᱱᱟ, ᱥᱮ ᱱᱚᱝᱠᱟᱱᱟᱜ ᱥᱟᱹᱡᱟᱹᱭ ᱱᱩᱠᱩ ᱧᱟᱢ ᱡᱟᱹᱨᱩᱲ ᱠᱟᱱᱟ ᱥᱮ ᱵᱟᱝ ᱠᱟᱱᱟ, ᱱᱚᱣᱟ ᱵᱟᱨᱮᱛᱮ ᱟᱯᱮ ᱱᱟᱦᱟᱜ ᱩᱱᱤ ᱡᱟᱦᱟᱸᱭ ᱱᱚᱰᱮᱱᱤᱡ ᱤᱭᱟᱹ ᱠᱟᱱᱟ, ᱚᱱᱟ ᱱᱟᱦᱟᱜ ᱤᱧ ᱠᱩᱞᱤᱭᱮᱭᱟ᱾ ᱟᱨ ᱱᱚᱣᱟ ᱛᱤᱱᱟᱹᱜ ᱟᱸᱴ ᱩᱪᱤᱛᱟ ᱥᱮ ᱵᱟᱝ ᱩᱪᱤᱛᱟ, ᱱᱚᱣᱟ ᱟᱯᱮ ᱫᱤᱥᱚᱢ ᱨᱮᱱ ᱦᱚᱲ ᱡᱟᱦᱟᱸ ᱯᱮ ᱧᱮᱧᱮᱞ ᱠᱟᱱ ᱟᱨ ᱱᱚᱰᱮᱱᱟᱜ ᱥᱛᱷᱤᱛᱤ ᱧᱮᱞ ᱠᱟᱛᱮ ᱟᱯᱮ ᱠᱚᱢᱮᱱᱴ ᱠᱟᱛᱮ ᱦᱚᱸ ᱡᱟᱹᱨᱩᱲ ᱱᱟᱦᱟᱜ ᱯᱮ ᱞᱟᱹᱭᱟ, ᱱᱚᱣᱟ ᱛᱤᱱᱟᱹᱜ ᱟᱸᱴ ᱩᱪᱤᱛᱚᱜ ᱠᱟᱱᱟ, ᱵᱟᱝ ᱩᱪᱤᱛᱚᱜ ᱠᱟᱱᱟ᱾ ᱛᱚᱵᱮ ᱫᱮᱞᱟ, ᱫᱮᱞᱟ, ᱱᱤᱛᱚᱜ ᱫᱚ ᱡᱟᱦᱟᱸ ᱱᱚᱰᱮᱱᱤᱡ ᱦᱟᱸᱜ ᱢᱟᱹᱡᱷᱤ ᱠᱟᱱᱟᱭ, ᱩᱱᱤ ᱴᱷᱮᱡ ᱠᱷᱚᱡ ᱜᱮ ᱢᱤᱫ ᱵᱟᱨ ᱠᱟᱛᱷᱟ ᱵᱟᱰᱟᱭ ᱞᱟᱹᱜᱤᱫ ᱤᱧ ᱠᱩᱨᱩᱢᱩᱴᱩᱭᱟ, ᱱᱚᱰᱮᱱᱟᱜ ᱪᱮᱫ ᱵᱤᱪᱟᱹᱨ ᱦᱩᱭᱱᱟ ᱟᱨ ᱱᱚᱰᱮᱱᱟᱜ ᱰᱤᱥᱤᱡᱚᱱ ᱪᱮᱫ ᱦᱩᱭᱱᱟ, ᱟᱨ ᱱᱩᱠᱩ ᱡᱟᱦᱟᱸ ᱦᱚᱲ, ᱱᱩᱠᱩ ᱚᱠᱚᱭ ᱜᱚᱜᱚᱡ ᱦᱚᱲ, ᱱᱩᱠᱩ ᱱᱤᱛ ᱦᱟᱹᱵᱤᱡ ᱡᱟᱦᱟᱸ ᱩᱱᱠᱩ ᱡᱮᱞ ᱢᱟᱠᱚ ᱤᱫᱤ ᱠᱮᱫ ᱠᱚᱜᱮ, ᱢᱮᱱᱠᱷᱟᱱ ᱥᱟᱨᱮᱡ ᱠᱚ ᱦᱚᱲ ᱡᱟᱦᱟᱸᱭ ᱫᱚ ᱩᱱᱠᱩ ᱨᱮᱱ ᱯᱚᱨᱤᱵᱟᱨ, ᱩᱱᱠᱩ ᱨᱮᱱ ᱜᱤᱫᱟᱹᱨ ᱯᱤᱫᱟᱹᱨ ᱚᱠᱟᱨᱮ ᱢᱮᱱᱟᱜ ᱠᱚᱣᱟ, ᱚᱠᱟᱨᱮ ᱵᱟᱹᱱᱩᱜ ᱠᱚᱣᱟ, ᱱᱩᱠᱩᱣᱟᱜ ᱚᱠᱟᱨᱮ ᱢᱮᱱᱟᱜ ᱠᱚᱣᱟ, ᱵᱟᱹᱱᱩᱜ ᱠᱚᱣᱟ, ᱱᱩᱠᱩᱣᱟᱜ ᱯᱟᱛᱟ ᱱᱤᱛ ᱦᱟᱹᱵᱤᱡ ᱵᱟᱹᱱᱩᱜᱼᱟ, ᱵᱟᱝ ᱧᱟᱢᱚᱜ ᱠᱟᱱᱟ᱾ ᱟᱫᱚ ᱱᱚᱣᱟ ᱠᱚ ᱵᱟᱨᱮ ᱛᱮᱜᱮ ᱱᱟᱦᱟᱜ ᱡᱟᱦᱟᱸ ᱱᱚᱰᱮᱱᱤᱡ ᱢᱟᱹᱡᱷᱤ ᱠᱟᱱᱟᱭ, ᱩᱱᱤ ᱴᱷᱮᱡ ᱜᱮ ᱱᱟᱦᱟᱜ ᱤᱧ ᱧᱟᱯᱟᱢ ᱦᱚᱪᱚ ᱵᱚᱱᱟ ᱟᱨ ᱩᱱᱤ ᱴᱷᱮᱡ ᱠᱷᱚᱡ ᱜᱮ ᱵᱤᱥᱮᱥ ᱵᱚᱱ ᱵᱟᱲᱟᱭᱟ᱾ ᱦᱮᱸ, ᱟᱨ ᱱᱚᱜᱼᱚᱭ ᱱᱚᱰᱮ ᱵᱚᱱ ᱦᱮᱡ ᱥᱮᱴᱮᱨ ᱮᱱᱟ, ᱡᱟᱦᱟᱸ ᱫᱚ ᱱᱚᱰᱮ ᱱᱟᱦᱟᱜ ᱱᱩᱭ ᱡᱟᱦᱟᱸᱭ ᱱᱚᱰᱮᱱᱤᱡ ᱡᱟᱦᱟᱸᱭ ᱞᱮᱠᱷᱟ ᱡᱚᱠᱷᱟ ᱥᱮ ᱱᱚᱰᱮ ᱡᱟᱦᱟᱸ ᱢᱟᱹᱞᱤᱠ ᱞᱮᱠᱟ ᱢᱟᱹᱡᱷᱤ ᱠᱚ ᱢᱮᱱᱛᱮ ᱱᱚᱰᱮᱧ ᱦᱮᱡ ᱟᱠᱟᱱᱟ᱾ ᱟᱨ ᱩᱱᱤ ᱴᱷᱮᱡ ᱜᱮ ᱵᱟᱰᱟᱭ ᱞᱟᱹᱜᱤᱫ ᱤᱧ ᱠᱩᱨᱩᱢᱩᱴᱩᱭᱟ᱾ ᱛᱚ, ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾ ᱡᱚᱛᱚ ᱠᱷᱚᱡ ᱞᱟᱦᱟᱨᱮ ᱟᱢᱟᱜ ᱩᱯᱨᱩᱢᱮᱢ ᱞᱟᱹᱭ ᱞᱮᱠᱷᱟᱱ ᱟᱹᱰᱤ ᱱᱟᱯᱟᱭ ᱠᱚᱜᱼᱟ᱾ ᱟᱪᱪᱷᱟ, ᱞᱟᱹᱭ ᱟᱵᱚᱱᱟᱹᱧ᱾ ᱤᱧᱟᱹᱜ ᱧᱩᱛᱩᱢ ᱫᱚ ᱢᱩᱱᱥᱤ ᱢᱟᱨᱟᱱᱰᱤ᱾ ᱟᱨ ᱟᱹᱛᱩ ᱰᱟᱸᱜᱟ ᱛᱟᱞᱮ, ᱡᱮᱞᱟ ᱜᱳᱰᱰᱟ ᱟᱨ ᱛᱷᱟᱱᱟ ᱰᱮᱲᱜᱟᱢ᱾ ᱦᱮᱸ᱾ ᱟᱪᱪᱷᱟ, ᱱᱚᱰᱮ ᱱᱟᱦᱟᱜ, ᱱᱚᱰᱮᱱᱤᱡ ᱡᱟᱦᱟᱸ ᱟᱢ ᱫᱚ ᱢᱟᱹᱡᱷᱤ ᱞᱮᱠᱟ ᱥᱮ ᱪᱮᱫ? ᱵᱟᱝ, ᱤᱧ ᱫᱚ ᱳᱭᱥᱮ ᱦᱚᱲ ᱠᱟᱹᱱᱟᱹᱧ, ᱵᱚᱞᱮ ᱤᱧ ᱵᱟᱵᱟ ᱠᱟᱱᱟᱭ ᱢᱟᱹᱡᱷᱤ ᱦᱟᱲᱟᱢ ᱫᱚ, ᱟᱫᱚ ᱩᱱᱤ ᱵᱟᱹᱱᱩᱭᱟ ᱛᱮᱦᱮᱧ᱾ ᱚ ᱦᱚᱸ᱾ ᱟᱪᱪᱷᱟ, ᱢᱟᱹᱡᱷᱤ ᱫᱚ ᱟᱢ ᱵᱟᱵᱟ ᱠᱟᱱᱟ? ᱦᱮᱸ᱾ ᱟᱨ ᱡᱟᱦᱟᱸ ᱱᱟᱦᱟᱜ ᱱᱚᱰᱮᱧ ᱵᱟᱲᱟᱭ ᱞᱮᱫᱟ, ᱡᱟᱦᱟᱸ ᱫᱚ ᱱᱚᱰᱮ ᱢᱤᱫᱴᱮᱱ, ᱡᱟᱦᱟᱸ ᱫᱚ ᱵᱟᱹᱭᱥᱤ, ᱫᱤᱥᱚᱢ ᱵᱟᱹᱭᱥᱤ, ᱱᱚᱝᱠᱟ ᱟᱸᱡᱚᱢ ᱞᱮᱱᱟ᱾ ᱟᱫᱚ ᱱᱚᱣᱟ ᱫᱚ ᱚᱠᱟ ᱦᱤᱞᱳᱜ ᱛᱟᱦᱮᱸ ᱠᱟᱱᱟ? 20 ᱛᱟᱹᱨᱤᱠᱷ, ᱭᱟᱱᱤ ᱠᱤ ᱥᱩᱠᱩᱨ ᱦᱤᱞᱳᱜ ᱛᱟᱦᱮᱸ ᱠᱟᱱᱟ᱾ ᱥᱩᱠᱩᱨ ᱦᱤᱞᱳᱜ? ᱦᱮᱸ᱾ ᱟᱫᱚ ᱱᱚᱣᱟ ᱫᱚ ᱫᱤᱥᱚᱢ ᱵᱟᱹᱭᱥᱤ ᱞᱮᱠᱟ ᱫᱚ ᱵᱟᱞᱮ ᱫᱚᱦᱚ ᱞᱮᱫᱟ, ᱱᱚᱣᱟ ᱫᱚ ᱡᱟᱜᱽᱨᱩᱠ ᱵᱟᱹᱭᱥᱤ ᱛᱟᱦᱮᱸ ᱠᱟᱱᱟ᱾ ᱡᱟᱜᱽᱨᱩᱠ ᱵᱟᱹᱭᱥᱤ ᱫᱚ ᱱᱚᱣᱟ ᱵᱚᱱ ᱢᱮᱱ ᱫᱟᱜ ᱜᱮᱭᱟ ᱡᱮ ᱵᱚᱞᱮ ᱟᱵᱚᱣᱟᱜ ᱥᱟᱱᱛᱟᱲ ᱥᱚᱢᱟᱡᱽ ᱨᱮ ᱱᱚᱝᱠᱟᱱᱟᱜ ᱜᱷᱚᱴᱚᱱᱟ ᱪᱮᱫᱟᱜ ᱦᱩᱭᱩᱜ ᱠᱟᱱᱟ ᱟᱨ ᱚᱠᱟ ᱠᱷᱚᱱ ᱡᱟᱱᱟᱢᱚᱜ ᱠᱟᱱᱟ, ᱟᱨ ᱚᱠᱟ ᱠᱷᱚᱱ ᱡᱟᱱᱟᱢᱚᱜ ᱠᱟᱱᱛᱮ ᱱᱚᱣᱟ ᱱᱚᱝᱠᱟᱱᱟᱜ ᱠᱟᱨᱚᱱ ᱛᱮ ᱵᱟᱨ ᱦᱚᱲ ᱛᱟᱞᱟᱨᱮ ᱞᱟᱹᱲᱦᱟᱹᱭ ᱛᱟᱯᱟᱢ ᱠᱟᱛᱮ ᱠᱚ ᱜᱚᱡᱚᱜ ᱠᱟᱱᱟ᱾ ᱟᱪᱪᱷᱟ, ᱱᱟᱜ ᱱᱚᱰᱮ ᱦᱟᱸᱜ ᱤᱧ ᱠᱩᱞᱤ ᱢᱮᱭᱟ, ᱡᱟᱦᱟᱸ ᱚᱠᱟ ᱫᱚ ᱡᱟᱜᱽᱨᱩᱠ ᱵᱟᱹᱭᱥᱤᱢ ᱞᱟᱹᱭ ᱠᱮᱫᱟ ᱵᱟᱝ? ᱦᱮᱸ, ᱦᱮᱸ᱾ ᱟᱫᱚ ᱱᱚᱣᱟ ᱫᱚ ᱡᱟᱦᱟᱸ ᱥᱚᱝᱜᱚᱴᱷᱚᱱ ᱢᱟᱫᱽᱫᱷᱚᱢ ᱛᱮ ᱥᱮ ᱚᱠᱟ ᱞᱮᱠᱟ ᱱᱚᱣᱟ? ᱵᱚᱞᱮ ᱥᱚᱝᱜᱚᱴᱷᱚᱱ ᱨᱮᱱ ᱠᱚ ᱦᱮᱡ ᱞᱮᱱᱟ, ᱟᱫᱚ ᱵᱚᱞᱮ ᱩᱱᱠᱩ ᱠᱚ ᱢᱮᱛᱟᱫᱤᱧ ᱛᱟᱦᱮᱸᱱᱟ, "ᱵᱟᱹᱵᱩ, ᱟᱯᱮ ᱟᱛᱳ ᱨᱮ ᱱᱚᱝᱠᱟᱱᱟᱜ ᱜᱷᱚᱴᱚᱱᱟ ᱦᱩᱭᱮᱱ, ᱱᱚᱣᱟ ᱜᱷᱚᱴᱚᱱᱟ ᱫᱚ ᱟᱹᱰᱤ ᱱᱤᱱᱫᱚᱱᱤᱭᱚ ᱜᱷᱚᱴᱚᱱᱟ ᱠᱟᱱᱟ ᱟᱨ ᱟᱹᱰᱤ ᱥᱚᱨᱚᱢᱱᱟᱠ ᱜᱷᱚᱴᱚᱱᱟ ᱠᱟᱱᱟ᱾ ᱟᱫᱚ ᱱᱚᱣᱟ ᱜᱷᱚᱴᱚᱱᱟ ᱪᱤᱠᱟᱹ ᱛᱮᱵᱚᱱ ᱤᱭᱟᱹᱭᱟ, ᱵᱚᱞᱮ ᱱᱚᱝᱠᱟᱱᱟᱜ ᱜᱷᱚᱴᱚᱱᱟ ᱵᱟᱝ ᱦᱩᱭᱩᱜᱼᱟ, ᱱᱚᱣᱟ ᱟᱫᱷᱟᱨ ᱛᱮᱵᱚᱱ ᱡᱟᱜᱽᱨᱩᱠ ᱠᱚᱣᱟ ᱦᱚᱲ, ᱚᱠᱟ ᱠᱷᱚᱡ ᱤᱭᱟᱹᱜ ᱠᱟᱱᱟ?" ᱚᱱᱟ ᱞᱟᱹᱜᱤᱫ ᱠᱚ ᱢᱮᱛᱟᱫᱤᱧᱟ, ᱵᱚᱞᱮ, "ᱵᱟᱹᱵᱩ, ᱟᱢ ᱫᱚ ᱯᱟᱲᱦᱟᱣ ᱞᱮᱠᱟ ᱦᱚᱲ ᱠᱟᱱᱟ, ᱛᱷᱚᱲᱟ ᱜᱟᱱ ᱯᱟᱲᱦᱟᱜ ᱮᱢ ᱵᱟᱲᱟᱭ ᱛᱮ ᱛᱷᱚᱲᱟ ᱜᱟᱱ ᱟᱢ ᱢᱮᱛᱟ ᱠᱚ ᱢᱮ, ᱱᱚᱣᱟ ᱠᱚᱨᱮᱱᱟᱜ ᱡᱟᱜᱽᱨᱩᱠ ᱵᱟᱹᱭᱥᱤ ᱵᱚᱱ ᱫᱚᱦᱚᱭᱟ, ᱟᱨ ᱵᱚᱞᱮ ᱱᱚᱣᱟ ᱜᱷᱚᱴᱚᱱᱟ ᱡᱮᱢᱚᱱ ᱵᱟᱝ ᱦᱩᱭᱩᱜ, ᱱᱚᱝᱠᱟᱱᱟᱜ ᱫᱤᱥᱚᱢ ᱦᱚᱲ ᱵᱚᱱ ᱵᱟᱲᱟᱭ ᱦᱚᱪᱚ ᱠᱚᱣᱟ ᱡᱟᱜᱽᱨᱩᱠ ᱵᱟᱹᱭᱥᱤ ᱦᱚᱛᱮ ᱛᱮ᱾" ᱟᱪᱪᱷᱟ, ᱡᱟᱦᱟᱱ ᱡᱟᱜᱽᱨᱩᱠ ᱵᱟᱹᱭᱥᱤ ᱫᱚ ᱱᱟᱦᱟᱜ ᱡᱟᱦᱟᱱ ᱥᱚᱝᱜᱚᱴᱷᱚᱱ ᱦᱚᱛᱮ ᱛᱮ ᱦᱩᱭ ᱞᱮᱱᱟ ᱥᱮ ᱪᱮᱫ ᱞᱮᱠᱟ? ᱦᱮᱸ, ᱟᱹᱭᱩᱨ ᱠᱚᱠᱚ ᱛᱟᱦᱮᱸ ᱠᱟᱱᱟ, ᱢᱤᱫᱴᱮᱡ ᱛᱟᱦᱮᱸ ᱠᱟᱱᱟ ᱠᱟᱹᱨᱤᱠᱟᱫᱚᱞ ᱨᱮᱱ ᱚᱱᱠᱟ ᱟᱹᱫᱤᱵᱟᱹᱥᱤ ᱥᱮᱸᱜᱮᱞ ᱚᱵᱷᱤᱭᱟᱱ ᱥᱚᱝᱜᱚᱴᱷᱚᱱ ᱨᱮᱱ ᱥᱚᱫᱚᱥᱥᱚ ᱛᱟᱦᱮᱸ ᱠᱟᱱᱟ, ᱢᱚᱦᱟᱱᱚᱱᱫ ᱵᱟᱥᱠᱮ᱾ ᱟᱪᱪᱷᱟ᱾ ᱩᱱᱤ ᱟᱹᱭᱩᱨ ᱜᱮ ᱛᱟᱦᱮᱸ ᱠᱟᱱᱟ᱾ ᱤᱱᱟᱹ ᱠᱟᱛᱮ ᱫᱩᱢᱠᱟ ᱠᱷᱚᱱ ᱦᱚᱸ ᱵᱟᱲᱟᱭ ᱧᱟᱢ ᱠᱟᱛᱮ ᱩᱱᱤ ᱥᱭᱟᱢᱫᱮᱣ ᱫᱟᱫᱟ ᱦᱮᱡ ᱞᱮᱱᱟ, ᱰᱚᱠᱴᱚᱨ ᱥᱭᱟᱢᱫᱮᱣ ᱫᱟᱫᱟ᱾ ᱟᱪᱪᱷᱟ᱾ ᱟᱫᱚ ᱩᱱᱤ ᱫᱚ ᱵᱟᱞᱮ ᱠᱷᱚᱵᱚᱨ ᱠᱟᱫᱮ ᱛᱟᱦᱮᱸᱫ, ᱩᱱᱤ ᱫᱚ ᱵᱟᱲᱟᱭ ᱧᱟᱢ ᱛᱮᱜᱮ ᱦᱮᱡ ᱞᱮᱱᱟ᱾ ᱟᱫᱚ ᱩᱱᱤ ᱦᱚᱸ ᱟᱫᱚ ᱥᱚᱢᱚᱭ ᱤᱧ ᱮᱢᱟᱫᱮ ᱛᱟᱦᱮᱸᱫ ᱩᱱ ᱦᱤᱞᱳᱜ, ᱢᱤᱫ ᱵᱟᱨ ᱠᱟᱛᱷᱟ ᱟᱭᱟᱜ ᱵᱤᱪᱟᱹᱨ ᱫᱚᱦᱚᱭ ᱞᱟᱹᱜᱤᱫ᱾ ᱩᱱᱤ ᱦᱚᱸᱭ ᱫᱚᱦᱚ ᱠᱟᱫᱟ ᱱᱚᱣᱟ ᱟᱵᱚ ᱥᱟᱱᱛᱟᱲ ᱥᱚᱢᱟᱡᱽ ᱨᱮ ᱱᱚᱝᱠᱟᱱᱟᱜ ᱜᱷᱚᱴᱚᱱᱟ ᱪᱮᱫᱟᱜ ᱦᱩᱭᱩᱜ ᱠᱟᱱᱟ, ᱱᱚᱣᱟ ᱜᱮ ᱟᱹᱰᱤ ᱟᱪᱪᱷᱟ, ᱵᱮᱥ ᱱᱟᱦᱟᱜ ᱚᱱᱟ ᱜᱷᱚᱴᱚᱱᱟ ᱵᱟᱨᱮ ᱛᱮᱫᱚ ᱱᱟᱦᱟᱜ ᱛᱟᱭᱚᱢ ᱛᱮᱞᱟᱝ ᱪᱟᱞᱟᱜᱼᱟ᱾ ᱟᱫᱚ ᱱᱚᱰᱮ ᱱᱟᱦᱟᱜ ᱱᱚᱣᱟᱧ ᱠᱩᱞᱤ ᱢᱮᱭᱟ, ᱡᱟᱦᱟᱸ ᱚᱸᱰᱮ ᱵᱟᱹᱭᱥᱤ ᱦᱩᱭᱱᱟ, ᱡᱟᱜᱽᱨᱩᱠ ᱵᱟᱹᱭᱥᱤ᱾ ᱟᱫᱚ ᱡᱟᱜᱽᱨᱩᱠ ᱵᱟᱹᱭᱥᱤ ᱨᱮᱫᱚ ᱡᱟᱦᱟᱸ ᱢᱤᱫᱴᱮᱱ ᱮᱢ ᱞᱟᱹᱭ ᱠᱮᱫᱮᱭᱟ, ᱟᱹᱫᱤᱵᱟᱹᱥᱤ ᱥᱮᱸᱜᱮᱞ ᱚᱵᱷᱤᱭᱟᱱ ᱨᱮᱱ, ᱦᱮᱸ᱾ ᱡᱟᱦᱟᱸ ᱫᱚ ᱢᱟᱦᱟᱱᱚᱱᱫ ᱵᱟᱥᱠᱮ᱾ ᱦᱮᱸ, ᱢᱟᱦᱟᱱᱚᱱᱫ ᱵᱟᱥᱠᱮ᱾ ᱟᱨ ᱥᱟᱶᱛᱮ ᱢᱤᱫᱴᱮᱱ ᱟᱹᱰᱤ ᱱᱟᱢᱰᱟᱠ, ᱡᱟᱦᱟᱸ ᱫᱚ ᱫᱩᱢᱠᱟ ᱠᱷᱚᱡ ᱢᱤᱫᱴᱮᱡ ᱪᱷᱟᱛᱨᱚ ᱱᱮᱛᱟ, ᱦᱮᱸ, ᱪᱷᱟᱛᱨᱚ ᱱᱮᱛᱟ᱾ ᱚᱠᱚᱭ ᱫᱚ ᱥᱭᱟᱢᱫᱮᱣ ᱦᱮᱢᱵᱨᱚᱢ᱾ ᱦᱮᱸ᱾ ᱩᱱᱤ ᱦᱚᱸᱭ ᱦᱮᱡ ᱞᱮᱱᱟ᱾ ᱦᱮᱸ᱾ ᱟᱨ ᱥᱟᱶᱛᱮ ᱡᱟᱦᱟᱸ ᱠᱚ ᱦᱮᱡ ᱵᱟᱲᱟ ᱞᱮᱱᱟ, ᱡᱟᱦᱟᱸ ᱢᱟᱹᱡᱷᱤ ᱠᱚᱠᱚ ᱦᱮᱡ ᱵᱟᱲᱟ ᱞᱮᱱᱟ ᱥᱮ ᱪᱮᱫ ᱞᱮᱠᱟ? ᱦᱮᱸ, ᱮᱱᱛᱮ ᱩᱱᱠᱩ ᱫᱚᱠᱚ ᱦᱩᱫᱤᱥ ᱠᱮᱫᱟ, ᱫᱤᱥᱚᱢ ᱵᱟᱹᱭᱥᱤ ᱦᱩᱭᱩᱜ ᱠᱟᱱᱟ, ᱩᱱᱠᱩᱣᱟᱜ ᱵᱟᱲᱟᱭ ᱞᱮᱠᱟ ᱫᱚ᱾ ᱪᱮᱫᱟᱜ ᱮᱱᱛᱮ ᱱᱚᱣᱟ ᱫᱚ ᱵᱟᱹᱧ ᱨᱚᱲ ᱞᱮᱫᱟ ᱵᱚᱞᱮ ᱱᱚᱣᱟ ᱫᱚ ᱡᱟᱜᱽᱨᱩᱠ ᱵᱟᱹᱭᱥᱤ ᱵᱚᱱ ᱫᱚᱦᱚᱭᱟ, ᱱᱚᱣᱟ ᱯᱟᱹᱨᱥᱤ ᱛᱟᱹᱨᱤᱠᱷ ᱵᱤᱪᱟᱹᱨ ᱫᱚᱦᱚ ᱞᱟᱹᱜᱤᱫ ᱫᱚ ᱯᱷᱟᱨᱟᱠ ᱯᱷᱟᱨᱟᱠ ᱨᱮ ᱠᱚ ᱦᱚᱲ ᱵᱟᱲᱟ ᱠᱮᱫᱟ, ᱱᱚᱣᱟ ᱫᱚ ᱤᱧᱟᱹᱜ ᱪᱮᱱᱮᱞ ᱦᱚᱛᱮ ᱛᱮᱠᱚ ᱵᱟᱲᱟᱭ ᱠᱮᱫᱟ᱾ ᱟᱪᱪᱷᱟ᱾ ᱱᱚᱣᱟ ᱫᱚ ᱤᱧᱟᱹᱜ ᱪᱮᱱᱮᱞ ᱦᱚᱛᱮ ᱛᱮ, ᱵᱟᱠᱷᱟᱡ ᱫᱚ ᱩᱱᱟᱹᱜ ᱢᱟᱨᱟᱝ ᱫᱚ ᱵᱟᱞᱮ ᱰᱷᱟᱹᱨᱣᱟᱹᱜ ᱠᱟᱫᱟ, ᱰᱷᱟᱹᱨᱣᱟᱹᱜ ᱠᱟᱛᱮ ᱫᱚ ᱵᱟᱞᱮ ᱤᱭᱟᱹ ᱠᱟᱫᱟ ᱱᱚᱣᱟ ᱫᱚ᱾ ᱟᱫᱚ ᱯᱷᱮᱥᱵᱩᱠ ᱨᱮᱧ ᱫᱚᱦᱚ ᱞᱮᱫᱟ ᱵᱚᱞᱮ ᱱᱚᱣᱟ ᱫᱚ ᱡᱟᱜᱽᱨᱩᱠ ᱵᱟᱹᱭᱥᱤ ᱵᱚᱱ ᱫᱚᱦᱚᱭᱟ, ᱟᱪᱪᱷᱟ, ᱱᱟᱦᱟᱜ ᱱᱤᱛᱚᱜ ᱫᱚ ᱡᱟᱦᱟᱸ ᱚᱱᱟ ᱢᱮᱱ ᱯᱚᱭᱮᱱᱴ ᱨᱮᱞᱟᱝ ᱪᱟᱞᱟᱜᱼᱟ᱾ ᱴᱷᱤᱠ᱾ ᱡᱟᱦᱟᱸ ᱫᱚ ᱚᱱᱟ ᱵᱟᱹᱭᱥᱤ ᱦᱩᱭᱱᱟ, ᱡᱟᱜᱽᱨᱩᱠ ᱵᱟᱹᱭᱥᱤ᱾ ᱦᱮᱸ᱾ ᱟᱫᱚ ᱚᱱᱟ ᱡᱟᱜᱽᱨᱩᱠ ᱵᱟᱹᱭᱥᱤ ᱨᱮᱫᱚ ᱱᱟᱦᱟᱜ ᱪᱮᱫ ᱪᱮᱫ ᱠᱚ ᱵᱟᱨᱮᱛᱮ ᱜᱟᱞᱢᱟᱨᱟᱣ ᱦᱩᱭᱱᱟ? ᱦᱮᱸ, ᱱᱚᱣᱟ ᱡᱟᱜᱽᱨᱩᱠ ᱵᱟᱹᱭᱥᱤ ᱨᱮ ᱟᱹᱰᱤ ᱵᱷᱟᱜᱤ ᱵᱷᱟᱜᱤ ᱠᱟᱛᱷᱟ ᱠᱚ ᱫᱚᱦᱚ ᱠᱮᱫᱟ᱾ ᱚᱠᱚᱭ ᱫᱚ ᱮᱱᱛᱮᱫ, ᱚᱠᱟ ᱫᱚ ᱱᱚᱣᱟ ᱠᱤᱱ ᱤᱭᱟᱹ ᱦᱩᱭᱮᱱ, ᱚᱠᱟ ᱫᱚ ᱩᱱᱠᱩ ᱯᱤᱲᱤᱛᱟ ᱠᱟᱱ ᱠᱚ, ᱚᱱᱟ ᱜᱚᱡ ᱦᱚᱪᱚᱭᱮᱱ ᱠᱚ, ᱩᱱᱠᱩᱣᱟᱜ ᱜᱷᱟᱨᱚᱸᱡᱽ ᱨᱮᱱ ᱞᱟᱹᱜᱤᱫ ᱛᱮ ᱵᱤᱪᱟᱹᱨ ᱫᱚ ᱫᱚᱦᱚᱭᱮᱱᱟ, ᱡᱮᱥᱮ ᱩᱱᱤ ᱜᱤᱫᱽᱨᱟᱹ ᱪᱮᱫ ᱞᱮᱠᱟᱛᱮ ᱦᱟᱠᱫᱟᱨ ᱵᱚᱱ ᱠᱚᱭᱟᱭᱟ, ᱩᱱᱤ ᱜᱤᱫᱽᱨᱟᱹ ᱪᱮᱫ ᱞᱮᱠᱟᱛᱮ ᱦᱟᱠᱫᱟᱨ ᱵᱚᱱ ᱫᱚᱦᱚᱭᱟ᱾ ᱟᱫᱚ ᱟᱭᱢᱟ ᱦᱚᱲ ᱠᱚ ᱢᱮᱱ ᱠᱮᱫᱟ ᱡᱮ ᱱᱩᱭ ᱜᱤᱫᱽᱨᱟᱹ ᱫᱚ ᱮᱱᱛᱮᱫ ᱯᱮ ᱦᱚᱲ ᱠᱚ ᱜᱚᱡ ᱠᱮᱫ ᱠᱚᱣᱟ, ᱟᱫᱚ ᱟᱡ ᱵᱟᱵᱟ ᱟᱨ ᱟᱡ ᱜᱚᱜᱚ ᱟᱨ ᱠᱚᱲᱟ ᱜᱤᱫᱽᱨᱟᱹ, ᱚᱠᱟ ᱫᱚ ᱠᱚᱲᱟ ᱜᱤᱫᱽᱨᱟᱹ ᱛᱟᱦᱮᱸ ᱠᱟᱱᱟ 12-13 ᱵᱚᱪᱷᱚᱨ ᱨᱮᱱ, ᱟᱫᱚ ᱩᱱᱤ ᱫᱚ ᱯᱤᱲᱦᱤ ᱨᱮᱱ ᱢᱩᱞ ᱨᱮᱦᱮᱫ ᱞᱮᱠᱟᱭ ᱦᱩᱭᱩᱜ ᱠᱟᱱᱟ ᱛᱚ᱾ ᱟᱫᱚ ᱚᱱᱟ ᱢᱩᱞ ᱨᱮᱦᱮᱫ ᱦᱩᱭᱩᱜ ᱠᱟᱱ ᱤᱭᱟᱹᱛᱮ ᱩᱱᱤ ᱠᱩᱲᱤ ᱜᱤᱫᱽᱨᱟᱹ ᱠᱚ ᱢᱮᱱᱫᱟ ᱜᱷᱟᱨ ᱡᱟᱶᱟᱭ ᱱᱚᱰᱮ ᱜᱮᱵᱚᱱ ᱫᱚᱦᱚᱭᱟ, ᱟᱫᱚ ᱟᱠᱚᱣᱟᱜ ᱡᱟᱭᱡᱩᱜᱽ ᱦᱟᱹᱵᱤᱡ ᱡᱤᱭᱚᱱ ᱱᱚᱰᱮ ᱠᱚ ᱠᱷᱟᱸᱰᱟᱣ ᱫᱟᱲᱮᱭᱟᱜᱼᱟ᱾ ᱚᱱᱟ ᱠᱚ ᱯᱷᱚᱭᱥᱟᱞᱟ ᱞᱮᱱᱟ᱾ ᱟᱫᱚ ᱵᱟᱝ ᱯᱷᱚᱭᱥᱟᱞᱟ ᱩᱛᱟᱹᱨ ᱞᱮᱱᱟ, ᱠᱟᱜᱚᱡᱽ ᱫᱚᱞᱮ ᱛᱮᱭᱟᱨ ᱞᱮᱫ ᱜᱮᱭᱟ, ᱚᱱᱟ ᱠᱟᱜᱚᱡᱽ, ᱞᱮᱠᱤᱱ ᱚᱱᱟ ᱠᱟᱜᱚᱡᱽ ᱨᱮ ᱴᱤᱯ ᱫᱚᱥᱠᱚᱛ ᱫᱚ ᱵᱟᱝ ᱦᱩᱭ ᱞᱮᱱᱟ᱾ ᱛᱮ ᱤᱱᱟᱹ ᱠᱷᱟᱡ ᱜᱮ ᱩᱱᱠᱩ ᱟᱠᱨᱳᱥ ᱠᱟᱱ ᱛᱟᱦᱮᱸᱫ ᱠᱚ, ᱟᱹᱭᱩᱵ ᱦᱚᱸ ᱟᱹᱭᱩᱵ ᱮᱱ ᱟᱠᱨᱳᱥ ᱠᱟᱱ ᱛᱟᱦᱮᱸᱫ ᱠᱚ, ᱟᱨ ᱩᱱᱠᱩ ᱵᱟᱨᱦᱮ ᱦᱚᱲ ᱠᱚ ᱦᱟᱝᱜᱟᱢᱟ ᱠᱮᱫᱟ ᱡᱮ ᱵᱚᱞᱮ ᱩᱱᱠᱩᱣᱟᱜ ᱤᱭᱟᱹ ᱫᱚᱵᱚᱱ ᱛᱳᱲ ᱯᱷᱳᱲᱟ᱾ ᱟᱪᱪᱷᱟ, ᱱᱚᱰᱮ ᱦᱟᱸᱜ ᱮᱢ ᱞᱟᱹᱭ ᱠᱮᱫᱟ ᱡᱟᱦᱟᱸ ᱫᱚ ᱩᱱᱠᱩ ᱚᱠᱚᱭ ᱠᱚ ᱜᱚᱜᱚᱡ ᱵᱟᱞᱟ ᱠᱟᱱᱟ ᱠᱚ, ᱦᱮᱸ᱾ ᱡᱟᱦᱟᱸᱭ ᱟᱨᱳᱯᱤ ᱠᱟᱱᱟ ᱠᱚ, ᱦᱮᱸ, ᱦᱮᱸ᱾ ᱩᱱᱠᱩ ᱫᱚ ᱯᱷᱟᱸᱥᱤ ᱨᱮᱭᱟᱜ ᱥᱟᱡᱟ ᱠᱚ ᱧᱟᱢ᱾ ᱦᱮᱸ, ᱦᱮᱸ, ᱤᱧᱟᱹᱜ ᱢᱟᱝ ᱫᱚ ᱚᱱᱟᱜᱮ ᱵᱚᱞᱮ, ᱦᱮᱸ᱾ ᱩᱱᱠᱩ ᱫᱚ ᱟᱨ ᱩᱱ ᱦᱤᱞᱳᱜ ᱦᱚᱸᱞᱮ ᱚᱱᱠᱟ ᱜᱮᱞᱮ ᱫᱚᱦᱚ ᱠᱮᱫᱟ ᱵᱚᱞᱮ᱾ ᱩᱱᱠᱩ ᱡᱮᱢᱚᱱ ᱯᱷᱟᱸᱥᱤ ᱨᱮᱭᱟᱜ ᱥᱟᱡᱟ ᱠᱚ ᱧᱟᱢ᱾ ᱦᱮᱸ᱾ ᱟᱨ ᱢᱤᱫᱴᱮᱱ ᱦᱟᱸᱜ ᱮᱢ ᱞᱟᱹᱭ ᱠᱮᱫᱟ ᱡᱟᱦᱟᱸ ᱫᱚ ᱚᱠᱚᱭᱟᱜ ᱯᱤᱲᱤᱛᱟ ᱠᱟᱱᱟᱭ, ᱦᱮᱸ᱾ ᱡᱟᱦᱟᱸ ᱢᱤᱫᱴᱮᱡ ᱠᱩᱲᱤ ᱜᱤᱫᱽᱨᱟᱹ, ᱪᱤᱞᱤ ᱧᱩᱛᱩᱢ ᱛᱟᱭ ᱩᱱᱤ? ᱥᱩᱢᱤᱛᱟ ᱢᱩᱨᱢᱩ᱾ ᱥᱩᱱᱤᱛᱟ ᱢᱩᱨᱢᱩ᱾ ᱟᱫᱚ ᱩᱱᱤ ᱱᱟᱦᱟᱜ ᱜᱷᱟᱨ ᱡᱟᱶᱟᱭ ᱞᱮᱠᱟᱛᱮ ᱱᱚᱰᱮ ᱵᱚᱞᱮ ᱩᱱᱤ ᱟᱭᱫᱟᱹᱨᱮ ᱧᱟᱢᱟ᱾ ᱦᱮᱸ, ᱚᱱᱠᱟ ᱞᱮ ᱦᱮᱸ, ᱜᱟᱞᱢᱟᱨᱟᱣ ᱠᱮᱫᱟ ᱵᱚᱞᱮ᱾ ᱱᱚᱣᱟ ᱯᱮ ᱛᱚᱭ ᱠᱟᱫᱟ᱾ ᱦᱮᱸ᱾ ᱢᱮᱱᱠᱷᱟᱱ ᱡᱟᱦᱟᱸ ᱫᱚ ᱜᱚᱜᱚᱡ ᱵᱟᱞᱟ ᱠᱟᱱᱟ ᱠᱚ, ᱩᱱᱠᱩ ᱦᱚᱸ ᱥᱟᱡᱟ ᱠᱚ ᱧᱟᱢ ᱠᱮᱫᱟ, ᱡᱟᱦᱟᱸ ᱫᱚ ᱤᱭᱟᱹ, ᱮᱱᱛᱮ ᱯᱷᱟᱸᱥᱤ ᱨᱮᱭᱟᱜ, ᱟᱨ ᱱᱟᱹᱭ ᱦᱚᱸ ᱡᱟᱦᱟᱸ ᱯᱤᱲᱤᱛᱟ ᱠᱟᱱᱟᱭ, ᱩᱱᱤ ᱦᱚᱸ ᱱᱚᱣᱟ ᱟᱭᱫᱟᱹᱨᱮ ᱧᱟᱢ ᱠᱮᱫᱟ, ᱡᱟᱦᱟᱸ ᱫᱚ ᱜᱷᱟᱨ ᱡᱟᱶᱟᱭ ᱨᱮᱭᱟᱜ᱾ ᱟᱫᱚ ᱥᱟᱶᱛᱮ ᱡᱟᱦᱟᱸ ᱫᱚ ᱩᱱᱠᱩ ᱡᱟᱦᱟᱸᱭ ᱩᱱᱠᱩ ᱱᱟᱦᱟᱜ ᱱᱚᱰᱮ ᱚᱲᱟᱜ ᱨᱮ ᱵᱟᱹᱱᱩᱜ ᱠᱚᱣᱟ, ᱡᱟᱦᱟᱸᱭ ᱫᱚ ᱚᱠᱚᱭ ᱟᱨᱳᱯᱤ ᱠᱟᱱᱟ ᱠᱚ, ᱡᱟᱦᱟᱸᱭ ᱜᱩᱱᱮᱜᱟᱨ ᱠᱟᱱᱟ ᱠᱚ, ᱩᱱᱠᱩ ᱨᱮᱱ ᱡᱟᱦᱟᱸ ᱯᱚᱨᱤᱵᱟᱨ ᱢᱮᱱᱟᱜ ᱠᱚᱣᱟ, ᱩᱱᱠᱩ ᱱᱤᱛ ᱦᱟᱹᱵᱤᱡ ᱚᱲᱟᱜ ᱨᱮ ᱵᱟᱹᱱᱩᱜ ᱠᱚᱣᱟ᱾ ᱟᱫᱚ ᱱᱩᱠᱩᱣᱟᱜ ᱫᱚ ᱪᱮᱫ ᱞᱮᱠᱟ ᱯᱮ ᱜᱟᱞᱢᱟᱨᱟᱣ ᱠᱮᱫᱟ? ᱱᱩᱠᱩᱣᱟᱜ ᱫᱚ ᱩᱱᱟᱹᱜ ᱩᱱ ᱦᱤᱞᱳᱜ ᱜᱟᱞᱢᱟᱨᱟᱣ ᱵᱟᱝ ᱛᱟᱦᱮᱸ ᱞᱮᱱᱟ ᱠᱚ᱾ ᱟᱫᱚᱢ ᱦᱚᱲ ᱠᱚ ᱢᱮᱱᱫᱟ ᱵᱚᱞᱮ ᱱᱩᱠᱩ ᱫᱚ ᱵᱟᱵᱚᱱ ᱦᱮᱡ ᱨᱩᱣᱟᱹᱲ ᱦᱚᱪᱚ ᱠᱚᱣᱟ, ᱪᱮᱫᱟᱜ ᱮᱱᱛᱮ ᱩᱱᱠᱩ ᱠᱚ ᱢᱮᱱ, ᱟᱫᱚᱢ ᱦᱚᱲ ᱫᱚᱠᱚ ᱢᱮᱱᱫᱟ ᱮᱱᱛᱮ ᱱᱩᱠᱩ ᱫᱚ ᱪᱮᱫᱟᱜ ᱠᱚ ᱦᱤᱡᱩᱜᱼᱟ, ᱱᱩᱠᱩ ᱢᱟ ᱯᱷᱤᱨ ᱱᱚᱝᱠᱟ ᱠᱟᱛᱮ ᱟᱨᱦᱚᱸ ᱠᱚ ᱫᱤᱞ ᱠᱚ ᱧᱟᱢᱟ, ᱟᱨᱦᱚᱸ ᱪᱮᱛᱟᱱ ᱦᱚᱲᱟᱜ ᱪᱮᱛᱟᱱ ᱮᱴᱟᱜ ᱠᱚ, ᱟᱠᱚ ᱜᱩᱛᱤ ᱨᱮᱱ ᱜᱮ ᱮᱴᱟᱜ ᱦᱚᱲ ᱪᱮᱛᱟᱱ ᱨᱮᱠᱚ ᱦᱟᱢᱞᱟ ᱫᱟᱲᱮᱭᱟᱜᱼᱟ᱾ ᱡᱩᱫᱤ ᱠᱚ ᱦᱟᱹᱱᱠᱩ ᱠᱚ ᱩᱰᱩᱠ ᱦᱮᱡ ᱞᱮᱱᱠᱷᱟᱱ, ᱚᱠᱟ ᱫᱚ ᱡᱮᱦᱮᱞ ᱨᱮ ᱢᱮᱱᱟᱜ ᱠᱚ, ᱩᱱᱠᱩ ᱠᱚ ᱩᱰᱩᱠ ᱦᱮᱡ ᱞᱮᱱᱠᱷᱟᱱ, ᱚᱱᱟ ᱤᱭᱟᱹᱛᱮ ᱩᱱᱠᱩ ᱠᱚ ᱢᱮᱱᱫᱟ ᱵᱟᱵᱚᱱ ᱦᱮᱡ ᱦᱚᱪᱚ ᱟᱠᱚᱣᱟ᱾ ᱡᱮᱭᱥᱮ ᱛᱮ ᱚᱸᱰᱮ ᱠᱚ ᱢᱮᱱ ᱠᱷᱟᱱ ᱡᱮᱞ ᱫᱚ ᱵᱮᱞ ᱠᱟᱱᱟ, ᱦᱮᱸ ᱥᱮ ᱵᱟᱝ? ᱠᱳᱭ ᱤᱭᱟᱹ ᱵᱟᱹᱱᱩᱜᱼᱟ, ᱵᱚᱞᱮ ᱩᱱᱠᱩ ᱚᱸᱰᱮ ᱜᱮ ᱥᱟᱡᱟ ᱠᱚ ᱧᱟᱢᱟ ᱥᱮ ᱯᱷᱟᱸᱥᱤ ᱠᱚ ᱤᱭᱟᱹ ᱫᱟᱲᱮᱭᱟᱜᱼᱟ᱾ ᱥᱚᱨᱠᱟᱨᱟᱜ ᱪᱮᱫ ᱱᱤᱨᱱᱚᱭ, ᱟᱞᱮᱭᱟᱜ ᱪᱮᱫ ᱢᱟᱝ ᱢᱮᱱᱟᱜᱼᱟ, ᱚᱱᱟ ᱟᱫᱷᱟᱨ ᱛᱮ ᱚᱱᱟ ᱠᱟᱹᱢᱤ ᱫᱚ ᱯᱩᱨᱟᱹᱜᱼᱟ ᱛᱚ᱾ ᱡᱩᱫᱤ ᱥᱚᱨᱠᱟᱨ ᱦᱚᱸ ᱵᱟᱭ ᱥᱣᱤᱠᱟᱨ ᱛᱟᱞᱮᱭᱟ ᱟᱞᱮᱭᱟᱜ ᱯᱷᱟᱸᱥᱤ ᱨᱮᱭᱟᱜ ᱢᱟᱝ, ᱛᱚ ᱩᱱᱠᱩ ᱛᱤᱥ ᱵᱟᱝ ᱛᱤᱥ ᱠᱚ ᱩᱰᱩᱠ ᱦᱮᱡ ᱫᱟᱲᱮᱭᱟᱜ ᱜᱮᱭᱟ᱾ ᱚᱱᱟ ᱦᱚᱸ ᱵᱚᱛᱚᱨ ᱢᱮᱱᱟᱜᱼᱟ ᱟᱞᱮ ᱟᱹᱛᱩ ᱦᱚᱲᱟᱜ, ᱡᱮ ᱵᱚᱞᱮ ᱩᱱᱠᱩ ᱟᱹᱛᱩ ᱦᱚᱲ ᱠᱚ ᱦᱮᱡ ᱞᱮᱱᱠᱷᱟᱱ ᱟᱵᱚ ᱴᱚᱞᱟ ᱨᱮ ᱯᱷᱤᱨ ᱟᱨᱦᱚᱸ ᱜᱷᱚᱴᱚᱱᱟ, ᱱᱚᱝᱠᱟᱱᱟᱜ ᱜᱷᱚᱴᱚᱱᱟ ᱦᱩᱭ ᱫᱟᱲᱮᱭᱟᱜᱼᱟ᱾ ᱩᱱᱠᱩ ᱫᱚ ᱵᱟᱠᱚ ᱵᱚᱛᱚᱨᱚᱜᱼᱟ ᱛᱟᱭᱚᱢ ᱛᱮᱫᱚ ᱛᱚ᱾ ᱦᱮᱣᱟᱜ ᱟᱠᱚ᱾ ᱦᱮᱣᱟᱜ ᱟᱠᱚ᱾ ᱟᱫᱚ ᱚᱱᱟᱛᱮ ᱟᱞᱮ ᱞᱮ ᱥᱚᱪ ᱠᱟᱫᱟ ᱵᱚᱞᱮ ᱩᱱᱠᱩ ᱞᱟᱹᱜᱤᱫ ᱫᱚ ᱯᱷᱟᱸᱥᱤ ᱜᱮ ᱢᱟᱝ, ᱡᱮᱢᱚᱱ ᱵᱚᱞᱮ ᱯᱷᱟᱸᱥᱤ ᱞᱮᱠᱚ ᱠᱷᱟᱱ ᱠᱚ ᱟᱵᱚ ᱥᱟᱢᱱᱮ ᱨᱮ, ᱛᱟᱭᱚᱢ ᱫᱟᱨᱟᱢ ᱮᱴᱟᱜ ᱠᱚ ᱚᱠᱟ ᱫᱚ ᱱᱚᱝᱠᱟᱱᱟᱜ ᱠᱟᱫᱟᱢ ᱠᱚ ᱩᱴᱷᱟᱣᱟ, ᱩᱱᱠᱩ 100 ᱵᱟᱨ ᱠᱚ ᱥᱚᱪ ᱵᱚᱞᱮ ᱤᱧ ᱦᱚᱸ ᱮᱴᱟᱜ ᱦᱚᱲᱤᱧ ᱜᱚᱡᱮ ᱠᱷᱟᱡ ᱤᱧ ᱦᱚᱸ ᱠᱚ ᱜᱚᱡᱮᱧᱟ ᱠᱚ, ᱯᱷᱟᱸᱥᱤᱭᱤᱧᱟ ᱠᱚ᱾ ᱟᱪᱪᱷᱟ, ᱟᱨ ᱱᱚᱣᱟ ᱱᱟᱦᱟᱜ ᱱᱚᱰᱮ ᱞᱟᱹᱭ ᱛᱚᱨᱟᱭᱟ, ᱡᱟᱦᱟᱸ ᱫᱚ ᱱᱤᱛᱚᱜ ᱤᱧ ᱪᱟᱞᱟᱣ ᱞᱮᱱᱟ, ᱡᱟᱦᱟᱸ ᱚᱱᱟ ᱜᱷᱟᱨᱚᱸᱡᱽ, ᱡᱟᱦᱟᱸ ᱚᱠᱚᱭ ᱟᱯᱨᱟᱫᱷᱤ ᱠᱟᱱᱟ ᱠᱚ, ᱩᱱᱠᱩᱣᱟᱜ ᱜᱷᱟᱨᱚᱸᱡᱽ ᱚᱸᱰᱮᱧ ᱧᱮᱞ ᱠᱮᱫᱟ᱾ ᱟᱨ ᱟᱹᱰᱤ ᱩᱛᱟᱹᱨ ᱱᱚᱜᱼᱚᱭ ᱵᱟᱹᱲᱤᱡ ᱟᱠᱟᱱ ᱛᱟᱠᱚᱣᱟ, ᱡᱟᱦᱟᱸ ᱫᱚ ᱦᱟᱱᱟ ᱟᱲᱮ ᱡᱟᱦᱟᱸᱧ ᱧᱮᱞ ᱠᱮᱫᱟ, ᱚᱸᱰᱮ ᱛᱷᱚᱲᱟ ᱜᱟᱱ ᱫᱟᱥᱟᱣ ᱦᱚᱸᱠᱚ, ᱠᱟᱸᱛ ᱠᱚ ᱫᱟᱥᱟᱣ ᱟᱠᱟᱫ ᱛᱟᱠᱚᱣᱟ᱾ ᱟᱨ ᱥᱟᱶᱛᱮ ᱡᱟᱦᱟᱸ ᱠᱷᱟᱯᱨᱟ ᱠᱟᱱᱟ, ᱚᱱᱟ ᱠᱚᱦᱚᱸ ᱵᱟᱹᱲᱤᱡ ᱪᱟᱵᱟᱣ ᱠᱟᱱᱟ᱾ ᱱᱤᱛᱚᱜ ᱯᱩᱨᱟᱹ ᱚᱲᱟᱜ ᱨᱮ ᱟᱹᱰᱤ ᱛᱮᱫ ᱫᱟᱱ ᱫᱟᱥᱮᱨ ᱧᱮᱞ ᱮᱱᱟ, ᱱᱚᱝᱠᱟ ᱡᱟᱦᱟᱸ ᱵᱩᱡᱷᱟᱹᱜ ᱠᱟᱱᱟ ᱯᱩᱨᱟᱹ ᱥᱟᱢᱟᱱ ᱠᱚ ᱵᱤᱠᱷᱨᱟ ᱦᱩᱣᱟ, ᱫᱟᱱᱟ ᱯᱟᱹᱱᱤ ᱠᱚ ᱵᱤᱠᱷᱨᱟ ᱦᱩᱣᱟ, ᱱᱚᱝᱠᱟᱱᱟᱜ ᱥᱛᱷᱤᱛᱤᱧ ᱧᱮᱞ ᱠᱮᱫᱟ᱾ ᱟᱫᱚ ᱱᱚᱝᱠᱟ ᱱᱟᱦᱟᱜ ᱩᱱᱠᱩᱣᱟᱜ ᱜᱷᱟᱨᱚᱸᱡᱽ ᱱᱚᱝᱠᱟᱣ ᱠᱟᱱᱟ᱾ ᱟᱫᱚ ᱱᱚᱣᱟ ᱫᱚ ᱟᱠᱚ ᱛᱮᱜᱮ ᱠᱚ ᱚᱱᱠᱟ ᱦᱚᱴᱚ ᱠᱟᱫᱟ ᱥᱮ ᱡᱟᱦᱟᱸᱭ ᱱᱚᱣᱟ ᱚᱠᱚᱭ ᱚᱱᱠᱟ ᱟᱠᱟᱫ ᱛᱟᱠᱚᱣᱟ? ᱦᱮᱸ, ᱱᱚᱣᱟ ᱠᱟᱛᱷᱟ ᱦᱚᱸ ᱴᱷᱤᱠ ᱜᱮ᱾ ᱱᱚᱣᱟ ᱫᱚ ᱚᱠᱟ ᱫᱚ ᱜᱚᱡ ᱦᱚᱲᱢᱚ ᱠᱚ ᱟᱹᱜᱩ ᱠᱮᱫᱟ ᱥᱚᱫᱚᱨ ᱦᱚᱥᱯᱤᱴᱟᱞ ᱠᱷᱚᱱ, ᱱᱚᱣᱟ ᱫᱷᱚᱱ ᱥᱚᱢᱯᱚᱛᱤ ᱨᱮᱭᱟᱜ ᱞᱩᱴ ᱫᱚ ᱩᱱ ᱦᱤᱞᱳᱜ ᱜᱮ ᱦᱩᱭ ᱪᱩᱠᱟᱹᱣ ᱜᱮᱭᱟ᱾ ᱟᱪᱪᱷᱟ᱾ ᱯᱩᱞᱤᱥ ᱠᱚ ᱯᱨᱚᱥᱟᱥᱚᱱ ᱠᱚ ᱛᱟᱦᱮᱸ ᱠᱟᱱᱟ ᱥᱟᱢᱱᱮ ᱨᱮ, ᱩᱱᱠᱩ ᱛᱟᱦᱮᱱ ᱛᱩᱞᱩᱡ ᱜᱮ ᱚᱱᱟ ᱫᱷᱚᱱ ᱥᱚᱢᱯᱚᱛᱤ ᱫᱚ ᱞᱩᱴᱟᱹᱣ ᱠᱟᱱᱟ᱾ ᱟᱫᱚ ᱱᱚᱣᱟ ᱞᱩᱴ ᱫᱚ ᱱᱟᱦᱟᱜ ᱚᱠᱚᱭ ᱟᱛᱳ ᱨᱮᱱ ᱥᱮ ᱚᱠᱚᱭ? ᱵᱟᱝ, ᱵᱟᱦᱨᱮ ᱦᱚᱲ᱾ ᱵᱟᱦᱨᱮ ᱦᱚᱲ᱾ ᱵᱟᱦᱨᱮ ᱦᱚᱲ᱾ ᱟᱛᱳ ᱨᱮᱱ ᱦᱚᱲ ᱫᱚ ᱤᱧ ᱵᱟᱵᱟ ᱫᱚ ᱩᱱ ᱦᱚᱸ ᱠᱷᱩᱫ ᱤᱧ ᱵᱟᱵᱟᱭ ᱛᱟᱦᱮᱸ ᱠᱟᱱ ᱜᱮᱭᱟ᱾ ᱟᱪᱪᱷᱟ᱾ ᱤᱧ ᱵᱟᱵᱟᱭ ᱢᱟᱱᱟᱭᱮᱫ ᱠᱚ ᱛᱟᱦᱮᱸ ᱜᱮᱭᱟ᱾ ᱩᱱᱤ ᱠᱚ ᱢᱮᱛᱟᱭᱟ, "ᱟᱢᱟᱜ ᱚᱲᱟᱜ ᱞᱮ ᱡᱮᱨᱮᱫᱼᱟ᱾" ᱟᱫᱚ ᱮᱴᱟᱜ ᱦᱚᱲᱟᱜ ᱠᱷᱟᱱ ᱫᱚ ᱤᱧᱟᱹᱜ ᱚᱲᱟᱜ ᱤᱧ ᱡᱮᱨᱮᱫ ᱠᱮᱭᱟ, ᱵᱩᱡᱷᱟᱹᱣ ᱱᱤᱡᱮ ᱡᱮᱨᱮᱫ ᱠᱮᱭᱟ, ᱥᱮ ᱮᱴᱟᱜ ᱦᱚᱲᱟᱜ ᱜᱟᱹᱞᱛᱤ ᱨᱮ ᱤᱧ ᱫᱟᱞ ᱜᱚᱡ ᱦᱚᱪᱚ ᱩᱱᱠᱩ ᱫᱤᱥᱚᱢ ᱦᱚᱲ ᱴᱷᱮᱱ ᱠᱷᱚᱱ? ᱵᱟᱹᱧ ᱫᱟᱞ ᱜᱚᱡ ᱦᱚᱪᱚᱣᱟ ᱛᱚ᱾ ᱚᱱᱟᱛᱮ ᱩᱱᱤ ᱢᱟᱱᱟ ᱵᱟᱲᱟ ᱠᱮᱫ ᱠᱚᱣᱟ, ᱵᱟᱠᱚ ᱵᱩᱡᱷᱟᱹᱣ ᱠᱷᱟᱱ ᱩᱱᱤ ᱪᱟᱞᱟᱣ ᱮᱱᱟ ᱟᱭᱟᱜ ᱚᱲᱟᱜ, ᱪᱟᱞᱟᱣ ᱮᱱᱟᱭ᱾ ᱟᱫᱚ ᱫᱚᱥᱟᱨ ᱦᱤᱞᱳᱜ ᱤᱧᱮ ᱞᱟᱹᱭᱟᱹᱧ ᱠᱟᱱᱟ, "ᱵᱟᱹᱵᱩ, ᱱᱚᱝᱠᱟ ᱱᱚᱝᱠᱟ ᱦᱩᱭᱱᱟ, ᱵᱚᱞᱮ ᱧᱤᱫᱟᱹ ᱨᱮᱜᱮ ᱯᱩᱞᱤᱥ ᱥᱟᱢᱱᱮ ᱨᱮᱜᱮ ᱡᱚᱛᱚ ᱠᱚ ᱤᱭᱟᱹ ᱠᱮᱫᱟ, ᱤᱧ ᱢᱟᱱᱟ ᱵᱟᱲᱟ ᱠᱮᱫ, ᱤᱧ ᱠᱚ ᱫᱟᱞᱮᱧ ᱠᱟᱱᱟ᱾" ᱥᱮ ᱯᱩᱞᱤᱥ ᱦᱚᱸ ᱩᱱ ᱦᱤᱞᱳᱜ ᱫᱚ, ᱯᱩᱞᱤᱥ ᱦᱚᱸ ᱵᱟᱠᱚ ᱵᱩᱡᱷᱟᱹᱣ ᱞᱮᱫ ᱠᱚᱣᱟ ᱩᱱ ᱦᱤᱞᱳᱜ᱾ ᱯᱩᱞᱤᱥ ᱠᱚ ᱛᱟᱦᱮᱸ ᱠᱟᱱ ᱜᱮᱭᱟ, ᱚᱠᱟ ᱫᱚ ᱜᱚᱡ ᱦᱚᱲᱢᱚ ᱩᱱ ᱦᱤᱞᱳᱜ ᱠᱚ ᱟᱹᱜᱩ ᱞᱮᱫ ᱦᱚᱥᱯᱤᱴᱟᱞ ᱠᱷᱚᱱ, ᱜᱟᱹᱰᱤ ᱨᱮᱜᱮ ᱛᱟᱦᱮᱸᱭᱮᱱᱟ, ᱚᱱᱟ ᱦᱚᱸ ᱵᱚᱨᱪᱚᱝ ᱵᱟᱠᱚ ᱠᱷᱚᱲ ᱞᱮᱫᱟ᱾ ᱚᱱᱟ ᱜᱚᱡ ᱦᱚᱲᱢᱚ ᱦᱚᱸ ᱜᱟᱹᱰᱤ ᱨᱮᱜᱮ ᱛᱟᱦᱮᱸ ᱥᱮᱛᱟᱜ ᱮᱱᱟ, ᱛᱤᱨᱮ ᱵᱟᱭᱚᱜ ᱠᱟᱱᱟ, ᱩᱱᱠᱩ ᱦᱟᱥᱟ ᱞᱮ ᱫᱷᱩᱲᱤ ᱞᱮ ᱮᱢᱟ ᱠᱚ ᱠᱟᱱᱟ, ᱛᱚᱵᱮ ᱟᱹᱱᱤᱡ ᱜᱟᱹᱰᱤ ᱠᱚᱠᱚ ᱯᱷᱮᱰᱚᱜ ᱠᱟᱱᱟ ᱩᱱᱠᱩ᱾ ᱟᱫᱚ ᱡᱟᱦᱟᱸ ᱱᱟᱦᱟᱜ ᱱᱩᱠᱩ, ᱩᱱᱠᱩ ᱯᱮ ᱱᱚᱣᱟ ᱵᱟᱹᱲᱤᱡ ᱮᱱ ᱛᱟᱠᱚᱣᱟ ᱚᱲᱟᱜ ᱫᱩᱣᱟᱹᱨ, ᱟᱫᱚ ᱱᱤᱛᱚᱜ ᱢᱟ ᱟᱢ ᱦᱚᱸᱢ ᱞᱟᱹᱭ ᱠᱮᱫ ᱜᱮᱭᱟ, ᱡᱟᱦᱟᱸ ᱱᱚᱣᱟ ᱫᱚ ᱟᱛᱳ ᱨᱮᱱ ᱫᱚ ᱵᱟᱝ, ᱡᱟᱦᱟᱸ ᱫᱤᱥᱚᱢ ᱦᱚᱲ ᱠᱚ ᱡᱟᱨᱣᱟ ᱞᱮᱱᱟ ᱱᱩᱠᱩ᱾ ᱟᱨ ᱡᱟᱦᱟᱸ ᱫᱚ ᱱᱚᱣᱟ ᱱᱟᱦᱟᱜ ᱵᱟᱢ ᱞᱟᱹᱭ ᱠᱟᱫᱟ, ᱡᱟᱦᱟᱸ ᱫᱚ ᱚᱱᱟ ᱫᱟᱱᱟᱯᱟᱹᱱᱤ ᱨᱮᱭᱟᱜ ᱮᱢ ᱞᱟᱹᱭ ᱠᱟᱫᱟ, ᱚᱲᱟᱜ ᱫᱚ ᱱᱟᱦᱟᱜ ᱚᱠᱟ ᱦᱤᱞᱳᱜ ᱠᱚ ᱵᱟᱹᱲᱤᱡ ᱠᱮᱫᱟ? ᱚᱲᱟᱜ ᱫᱚ ᱞᱟᱦᱟ ᱦᱤᱞᱳᱜ ᱠᱚ ᱵᱟᱹᱲᱤᱡ ᱞᱮᱫ ᱜᱮᱭᱟ, ᱟᱨ ᱨᱟᱹᱯᱩᱫ ᱜᱤᱰᱤ ᱠᱮᱫᱟ ᱠᱚ ᱱᱤᱛᱚᱜ 22 ᱛᱟᱹᱨᱤᱠᱷ᱾ 22 ᱛᱟᱹᱨᱤᱠᱷ᱾ ᱵᱟᱝ, 22 ᱛᱟᱹᱨᱤᱠᱷ ᱫᱚ ᱵᱟᱝ, 20 ᱛᱟᱹᱨᱤᱠᱷ, 20 ᱛᱟᱹᱨᱤᱠᱷ᱾ 20 ᱛᱟᱹᱨᱤᱠᱷ ᱠᱚ ᱵᱟᱹᱲᱤᱡ ᱠᱮᱫᱟ᱾ ᱦᱮᱸ, 20 ᱛᱟᱹᱨᱤᱠᱷ᱾ ᱞᱟᱦᱟ ᱦᱤᱞᱳᱜ ᱦᱚᱸ ᱵᱟᱹᱲᱤᱡ ᱪᱩᱠᱟᱹᱣ ᱜᱮᱭᱟ, ᱚᱠᱟ ᱫᱚ ᱚᱱᱮ ᱪᱮᱫ ᱠᱚ ᱯᱩᱞᱤᱥ ᱯᱨᱚᱥᱟᱥᱚᱱ ᱛᱟᱦᱮᱸ ᱨᱮ, ᱩᱱ ᱦᱤᱞᱳᱜ ᱠᱷᱚᱱ ᱦᱚᱸ ᱵᱟᱹᱲᱤᱡ ᱫᱚ ᱮᱦᱚᱵ ᱠᱟᱱᱟ, ᱩᱱ ᱦᱤᱞᱳᱜ ᱠᱷᱚᱱ ᱜᱮ᱾ ᱟᱨ ᱱᱚᱜᱼᱚᱭ ᱵᱟᱰᱟᱭᱮᱱᱟ, ᱡᱟᱦᱟᱸ ᱫᱚ ᱱᱚᱣᱟ ᱡᱟᱦᱟᱸ ᱫᱤᱥᱚᱢ ᱦᱚᱲ ᱱᱩᱱᱟᱹᱜ ᱟᱸᱴ ᱠᱚ ᱨᱟᱸᱜᱟᱣᱱᱟ, ᱟᱹᱲᱤᱥ ᱮᱱᱟ ᱠᱚ, ᱦᱮᱸ, ᱵᱚᱞᱮ ᱡᱟᱦᱟᱸ ᱱᱩᱠᱩᱣᱟᱜ ᱠᱟᱹᱢᱤ ᱧᱮᱞᱛᱮ ᱡᱟᱦᱟᱸ ᱱᱩᱱᱟᱹᱜ ᱟᱸᱴ ᱠᱚ ᱵᱟᱹᱲᱤᱡ ᱠᱮᱫᱟ ᱠᱚ᱾ ᱵᱟᱹᱲᱤᱡ ᱠᱮᱫᱟ ᱠᱚ᱾ ᱚᱱᱟ ᱵᱟᱹᱲᱤᱡ ᱠᱟᱹᱢᱤ ᱜᱮ ᱵᱟᱠᱚ ᱥᱟᱦᱟᱣ ᱞᱮᱫᱟ ᱫᱤᱥᱚᱢ ᱦᱚᱲ᱾ ᱦᱮᱸ, ᱚᱱᱟ ᱵᱟᱠᱚ ᱥᱟᱦᱟᱣ ᱞᱮᱫ ᱠᱷᱟᱹᱛᱤᱨ ᱛᱮ ᱱᱚᱜᱼᱚᱭ ᱱᱤᱛᱚᱜ ᱚᱲᱟᱜ ᱦᱚᱸᱠᱚ ᱵᱟᱹᱲᱤᱡ ᱠᱮᱫ ᱛᱟᱠᱚᱣᱟ᱾ ᱦᱮᱸ᱾ ᱟᱨ ᱡᱟᱦᱟᱸ ᱱᱟᱦᱟᱜ ᱩᱱᱠᱩ ᱢᱟ ᱜᱚᱜᱚᱡ ᱵᱟᱞᱟ ᱢᱟ ᱡᱮᱞ ᱢᱟᱠᱚ ᱪᱟᱞᱟᱣ ᱟᱠᱟᱱ ᱜᱮ, ᱟᱨ ᱥᱟᱶᱛᱮ ᱡᱟᱦᱟᱸᱭ ᱯᱚᱨᱤᱵᱟᱨ ᱠᱚ ᱢᱮᱱᱟᱜ ᱠᱚᱣᱟ, ᱜᱤᱫᱟᱹᱨ ᱯᱤᱫᱟᱹᱨ ᱢᱮᱱᱟᱜ ᱠᱚᱣᱟ, ᱟᱫᱚ ᱱᱩᱠᱩ ᱠᱚ ᱱᱟᱦᱟᱜ ᱚᱠᱟᱨᱮ ᱱᱤᱛᱚᱜ ᱦᱚᱸ ᱵᱟᱹᱱᱩᱜ ᱠᱚᱣᱟ ᱱᱚᱰᱮ, ᱟᱨ ᱡᱟᱦᱟᱸ ᱨᱮᱜᱮ ᱢᱮᱱᱟᱜ ᱠᱚ, ᱚᱠᱟ ᱨᱮᱠᱚ ᱪᱟᱞᱟᱣ ᱟᱠᱟᱱᱟ᱾ ᱟᱫᱚ ᱱᱩᱠᱩ ᱫᱚ ᱱᱟᱦᱟᱜ ᱟᱭᱢᱟ ᱫᱤᱱ ᱦᱩᱭ ᱞᱮᱱᱠᱷᱟᱱ ᱥᱮ ᱛᱤᱱᱟᱹᱜ ᱫᱤᱱ ᱵᱟᱫ ᱱᱩᱠᱩ ᱫᱚ ᱟᱨᱦᱚᱸ ᱠᱚ ᱯᱮ ᱦᱮᱡ ᱨᱩᱣᱟᱹᱲ ᱦᱚᱪᱚ ᱠᱚᱣᱟ ᱥᱮ ᱪᱮᱫ ᱞᱮᱠᱟ? ᱵᱚᱞᱮ ᱚᱱᱟ ᱨᱮᱭᱟᱜ ᱩᱱ ᱦᱤᱞᱳᱜ ᱫᱚ ᱩᱱᱟᱹᱜ ᱱᱤᱨᱱᱚᱭ ᱫᱚ ᱵᱟᱝ ᱦᱩᱭ ᱯᱩᱨᱟᱹᱣ ᱩᱛᱟᱹᱨ ᱞᱮᱱᱟ᱾ ᱵᱟᱝ ᱦᱩᱭ ᱟᱫᱚᱢ ᱦᱚᱲ ᱫᱚᱠᱚ ᱢᱮᱱᱫᱟ, ᱵᱚᱞᱮ ᱟᱫᱚᱢ ᱦᱚᱲ ᱫᱚᱠᱚ ᱯᱷᱩᱴᱟᱹᱣ ᱞᱮᱫ ᱜᱮᱭᱟ ᱢᱤᱫ ᱵᱟᱨ ᱠᱟᱛᱷᱟ᱾ ᱟᱫᱚᱢ ᱦᱚᱲ ᱫᱚᱠᱚ ᱢᱮᱱᱫᱟ ᱮᱠᱟᱞ ᱛᱮᱜᱮ ᱵᱟᱵᱚᱱ ᱦᱮᱡ ᱦᱚᱪᱚ ᱠᱚᱣᱟ, ᱟᱫᱚᱢ ᱦᱚᱲ ᱫᱚᱠᱚ ᱢᱮᱱᱫᱟ 50-60 ᱵᱚᱪᱷᱚᱨ ᱵᱟᱵᱚᱱ ᱦᱮᱡ ᱦᱚᱪᱚ ᱠᱚᱣᱟ, ᱚᱱᱠᱟ᱾ ᱵᱚᱞᱮ ᱵᱤᱪᱟᱹᱨ ᱩᱛᱟᱹᱨ ᱫᱚ ᱵᱟᱝ, ᱵᱚᱞᱮ ᱱᱚᱣᱟ ᱫᱚᱠᱚ ᱟᱲᱟᱝ ᱫᱟᱠᱚ ᱵᱟᱨᱦᱮ ᱠᱷᱚᱱ, ᱚᱱᱠᱟ ᱵᱤᱪᱟᱹᱨ ᱵᱷᱤᱛᱨᱤ ᱨᱮᱫᱚ ᱵᱟᱠᱚ ᱟᱲᱟᱝ ᱠᱟᱱᱟ᱾ ᱚᱱᱟ ᱫᱚ ᱵᱚᱞᱮ ᱱᱚᱝᱠᱟ ᱵᱚᱱ ᱫᱚᱦᱚᱭᱟ᱾ ᱟᱫᱚ ᱮᱱᱛᱮ ᱵᱤᱪᱟᱹᱨ ᱫᱷᱟᱨᱟ ᱛᱮ ᱯᱨᱚᱥᱮᱥ ᱜᱮ ᱵᱟᱝ ᱵᱟᱲᱦᱟᱣ ᱞᱮᱱ ᱛᱟᱞᱮᱭᱟ ᱯᱩᱨᱟᱹ ᱱᱚᱛᱮ ᱫᱚ᱾ ᱩᱱᱟᱹᱜ ᱡᱟᱱ ᱟᱠᱨᱳᱥ ᱨᱮᱞᱤ ᱠᱚ ᱵᱟ ᱡᱟᱱ ᱟᱠᱨᱳᱥ ᱠᱚ ᱛᱟᱦᱮᱸ ᱠᱟᱱᱟ, ᱥᱮᱸᱜᱮᱞ ᱩᱱᱠᱩᱣᱟᱜ ᱢᱚᱱᱮ ᱨᱮ ᱛᱟᱦᱮᱸ ᱠᱟᱱ ᱛᱟᱠᱚᱣᱟ, ᱵᱚᱞᱮ ᱩᱱᱠᱩ ᱠᱚ ᱜᱚᱡ ᱟᱠᱟᱫ ᱠᱚ ᱠᱷᱟᱱ ᱛᱮ ᱚᱱᱟ ᱵᱤᱪᱟᱹᱨ ᱵᱟᱹᱭᱥᱤ ᱠᱚᱫᱚ ᱵᱟᱠᱚ ᱵᱮᱸᱜᱮᱫᱟᱜ ᱠᱟᱱᱟ᱾ ᱩᱱᱠᱩ ᱵᱚᱞᱮ ᱠᱚ ᱫᱩᱥᱤᱫᱟᱨ ᱠᱟᱱ ᱠᱚ, ᱩᱱᱠᱩ ᱪᱮᱫ ᱞᱮᱠᱟᱛᱮ ᱱᱩᱠᱥᱟᱱ ᱵᱚᱱ ᱯᱳᱸᱣᱪᱷᱟᱣ ᱠᱚᱣᱟ, ᱵᱚᱞᱮ ᱱᱚᱣᱟ ᱚᱠᱟ ᱫᱚ ᱚᱲᱟᱜ ᱠᱚ ᱧᱤᱨ ᱵᱟᱹᱜᱤ ᱠᱟᱫᱟ, ᱚᱱᱟ ᱪᱷᱟᱹᱛᱤ ᱯᱳᱸᱣᱪᱷᱟᱣ ᱞᱟᱹᱜᱤᱫ ᱠᱚ ᱠᱩᱨᱩᱢᱩᱴᱩᱭᱮᱫ ᱠᱟᱱ ᱛᱟᱦᱮᱱᱟ᱾ ᱟᱪᱪᱷᱟ, ᱱᱚᱰᱮ ᱱᱟᱦᱟᱜ ᱟᱢᱟᱜ ᱠᱟᱛᱷᱟ ᱞᱮᱠᱟᱛᱮ ᱡᱟᱦᱟᱸ ᱵᱟᱰᱟᱭᱮᱱᱟ, ᱡᱟᱦᱟᱸ ᱫᱚ ᱵᱚᱞᱮ ᱩᱱ ᱦᱤᱞᱳᱜ ᱡᱟᱦᱟᱸ 22 ᱛᱟᱹᱨᱤᱠᱷ ᱵᱟᱝ? ᱵᱟᱝ, 20 ᱛᱟᱹᱨᱤᱠᱷ᱾ 20 ᱛᱟᱹᱨᱤᱠᱷ ᱡᱟᱦᱟᱸ ᱱᱚᱰᱮ ᱵᱟᱹᱭᱥᱤ ᱦᱩᱭᱱᱟ, ᱡᱟᱜᱽᱣᱟᱨ ᱵᱟᱹᱭᱥᱤ᱾ ᱟᱨ ᱚᱱᱟ ᱵᱟᱹᱭᱥᱤ ᱨᱮᱫᱚ ᱱᱟᱦᱟᱜ ᱡᱟᱦᱟᱸ ᱫᱚ ᱯᱩᱨᱟᱹᱯᱩᱨᱤ, ᱡᱟᱦᱟᱸ ᱫᱚ ᱱᱚᱰᱮᱱᱟᱜ ᱡᱟᱦᱟᱸ ᱥᱚᱢᱚᱥᱭᱟ ᱠᱟᱱᱟ, ᱚᱱᱟ ᱫᱚ ᱯᱩᱨᱟᱹᱯᱩᱨᱤ ᱫᱚ ᱵᱟᱝ ᱜᱟᱞᱢᱟᱨᱟᱣ ᱠᱞᱤᱭᱟᱨ ᱞᱮᱱᱟ᱾ ᱵᱟᱝ ᱠᱞᱤᱭᱟᱨ ᱞᱮᱱᱟ᱾ ᱟᱫᱚ ᱱᱚᱣᱟ ᱠᱞᱤᱭᱟᱨ ᱞᱟᱹᱜᱤᱫ ᱛᱮ, ᱟᱫᱚ ᱡᱟᱦᱟᱸ ᱚᱱᱠᱟᱱᱟᱜ ᱡᱟᱦᱟᱸ ᱯᱮ ᱦᱩᱫᱤᱥ ᱟᱠᱟᱫᱟ, ᱵᱚᱞᱮ ᱟᱨᱦᱚᱸ ᱟᱜᱽᱞᱟ ᱵᱟᱭᱴᱷᱚᱠ ᱦᱩᱭᱩᱜᱼᱟ ᱥᱮ ᱪᱮᱫ ᱦᱩᱭᱩᱜᱼᱟ ᱡᱟᱦᱟᱱᱟᱜ? ᱵᱚᱞᱮ ᱦᱩᱫᱤᱥ ᱫᱟᱹᱧ, ᱚᱱᱮ ᱚᱱᱠᱟ ᱫᱤᱥᱚᱢ ᱦᱚᱲᱤᱧ ᱱᱮᱣᱛᱟᱭᱮᱫ ᱠᱚ ᱠᱷᱟᱡ ᱢᱟ, ᱱᱤᱛᱚᱜ ᱥᱟᱨᱮᱡ ᱵᱟᱨᱮᱡ ᱠᱟᱱᱟ, ᱚᱠᱟ ᱫᱚ ᱠᱟᱸᱛ ᱠᱚ ᱥᱟᱨᱮᱡ ᱠᱟᱱᱟ, ᱱᱚᱣᱟ ᱠᱚᱠᱚ ᱫᱟᱹᱥᱩᱲᱟ ᱥᱮ ᱠᱚ ᱪᱤᱠᱟᱹᱭᱟ, ᱱᱚᱣᱟ ᱫᱚ ᱦᱚᱸ ᱚᱱᱟᱧ ᱵᱚᱛᱚᱨᱚᱜ ᱠᱟᱱᱟ᱾ ᱪᱮᱫᱟᱜ ᱮᱱᱛᱮ ᱚᱠᱟ ᱫᱚ ᱡᱟᱦᱟᱸ ᱠᱚ ᱡᱚᱵᱟᱵᱽᱫᱮᱦᱤ ᱞᱟᱹᱜᱤᱫ, ᱠᱚᱭ ᱞᱟᱹᱜᱤᱫ ᱠᱚ ᱦᱤᱡᱩᱜᱼᱟ, ᱛᱚᱵᱮ ᱡᱚᱵᱟᱵᱽᱫᱮᱦᱤ ᱫᱚ ᱤᱧ ᱮᱢᱚᱜ ᱦᱩᱭᱩᱜ ᱛᱤᱧᱟᱹ ᱛᱚ, ᱵᱟᱨᱦᱮ ᱦᱚᱲ ᱫᱚ ᱡᱚᱵᱟᱵᱽᱫᱮᱦᱤ ᱞᱟᱹᱜᱤᱫ ᱵᱟᱠᱚ ᱮᱢᱚᱜᱼᱟ᱾ ᱟᱫᱚ ᱱᱚᱣᱟ ᱛᱤᱧ ᱢᱮᱱᱫᱟ, ᱵᱚᱞᱮ ᱚᱠᱚᱭ ᱫᱚ ᱟᱵᱚ ᱥᱚᱢᱟᱡᱽ ᱥᱩᱥᱟᱹᱨᱤᱭᱟᱹ ᱠᱚ ᱢᱮᱱᱟᱜ ᱠᱚᱣᱟ ᱥᱮ ᱠᱟᱹᱱᱩᱱ ᱠᱚ ᱵᱟᱲᱟᱭᱟ, ᱟᱨᱚ ᱪᱮᱫ ᱠᱚᱵᱚᱱ ᱦᱩᱫᱤᱥ ᱜᱮᱭᱟ, ᱵᱩᱫᱷᱤ ᱡᱤᱵᱤᱭᱟᱱ ᱵᱚᱱ ᱢᱮᱛᱟ ᱠᱚᱣᱟ, ᱩᱱᱠᱩ ᱜᱤᱧ ᱱᱮᱣᱛᱟ ᱠᱚᱣᱟ᱾ ᱟᱫᱚ ᱮᱱᱛᱮ ᱤᱧ ᱵᱟᱵᱟ ᱠᱟᱱᱟ ᱠᱷᱩᱫ ᱢᱟᱹᱡᱷᱤ ᱦᱟᱲᱟᱢ, ᱩᱱᱤ ᱪᱮᱫ ᱮ ᱪᱤᱠᱟᱹᱭᱟ ᱮᱱᱛᱮ, ᱤᱧᱟᱹᱜ ᱢᱮᱱ ᱫᱚ ᱵᱚᱞᱮ ᱩᱱᱠᱩ ᱦᱚᱛᱮ ᱛᱮᱜᱮ ᱩᱱᱤ ᱜᱤᱫᱽᱨᱟᱹ ᱞᱟᱹᱜᱤᱫ ᱚᱠᱟ ᱫᱚ ᱱᱮᱭᱟᱭ ᱨᱮᱭᱟᱜ ᱢᱟᱝ ᱠᱟᱱ, ᱩᱱᱠᱩ ᱯᱷᱟᱸᱥᱤ ᱮᱢᱟ ᱠᱚ ᱨᱮᱭᱟᱜ ᱦᱚᱸ ᱢᱟᱝ ᱠᱟᱱ, ᱚᱱᱟ ᱠᱚᱫᱚ ᱩᱱᱠᱩ ᱵᱩᱫᱷᱤᱡᱤᱵᱤ ᱦᱚᱲ ᱦᱚᱛᱮ ᱛᱮᱜᱮ ᱥᱟᱹᱦᱤ ᱥᱟᱞᱟᱢᱟᱛ ᱫᱚ ᱯᱩᱨᱟᱹᱜᱼᱟ, ᱤᱧᱟᱹᱜ ᱢᱮᱱ ᱞᱮᱠᱟ ᱛᱮᱫᱚ᱾ ᱟᱨ ᱡᱟᱦᱟᱸ ᱱᱟᱦᱟᱜ ᱩᱱᱤ ᱚᱠᱚᱭ ᱫᱚ ᱥᱩᱱᱤᱛᱟ, ᱦᱮᱸ, ᱥᱩᱱᱤᱛᱟ ᱢᱩᱨᱢᱩ᱾ ᱥᱩᱱᱤᱛᱟ ᱢᱩᱨᱢᱩ, ᱩᱱᱤ ᱱᱟᱦᱟᱜ ᱜᱷᱟᱨ ᱡᱟᱶᱟᱭ, ᱦᱮᱸ, ᱯᱤᱲᱤᱛᱟ ᱠᱟᱱᱟᱭ᱾ ᱦᱮᱸ, ᱯᱤᱲᱤᱛᱟ ᱠᱟᱱᱟᱭ᱾ ᱩᱱᱤ ᱜᱷᱟᱨ ᱡᱟᱶᱟᱭ ᱦᱤᱥᱟᱹᱵ ᱛᱮ ᱱᱚᱰᱮ ᱱᱟᱦᱟᱜ ᱡᱟᱦᱟᱸ ᱯᱮ ᱧᱩᱢ ᱧᱟᱢᱮ ᱠᱟᱱᱟ᱾ ᱦᱮᱸ᱾ ᱟᱫᱚ ᱡᱟᱦᱟᱸ ᱱᱟᱦᱟᱜ ᱱᱩᱠᱩ, ᱩᱱᱤᱭᱟᱜ ᱡᱟᱦᱟᱸ ᱟᱡ ᱵᱟᱵᱟᱣᱟᱜ ᱦᱤᱥᱥᱟᱹ ᱠᱟᱱᱟ ᱱᱟᱦᱟᱜ, ᱚᱸᱰᱮ ᱢᱟ ᱱᱟᱦᱟᱜ ᱯᱮ ᱜᱷᱟᱨ ᱡᱟᱶᱟᱭ ᱤᱫᱤᱭᱟ᱾ ᱦᱮᱸ᱾ ᱟᱨ ᱱᱚᱣᱟ ᱠᱚ ᱵᱟᱠᱷᱨᱟ ᱛᱮ ᱡᱟᱦᱟᱸ ᱱᱩᱠᱩ ᱱᱚᱣᱟ ᱯᱮ ᱜᱷᱟᱨᱚᱸᱡᱽ ᱨᱮᱱ ᱦᱚᱲ ᱱᱤᱛᱚᱜ ᱵᱟᱹᱱᱩᱜ ᱠᱚᱣᱟ, ᱚᱠᱟᱨᱮ ᱢᱮᱱᱟᱜ ᱠᱚᱣᱟ, ᱟᱨ ᱱᱩᱠᱩᱣᱟᱜ ᱡᱟᱦᱟᱸ ᱡᱟᱭᱜᱟ ᱡᱩᱢᱤ ᱵᱟᱨᱮᱛᱮ ᱱᱚᱣᱟ ᱛᱮᱫᱚ ᱱᱟᱦᱟᱜ ᱚᱠᱟ ᱞᱮᱠᱟ ᱯᱮ ᱤᱭᱟᱹ ᱠᱟᱫᱟ? ᱡᱟᱦᱟᱱ ᱟᱛᱳ ᱨᱮᱯᱮ ᱡᱟᱦᱟᱸ ᱱᱩᱠᱩᱣᱟᱜ ᱯᱮ ᱪᱟᱥ ᱟᱵᱟᱫ ᱛᱟᱠᱚᱣᱟ ᱥᱮ ᱱᱟᱦᱟᱜ ᱚᱱᱠᱟ ᱯᱟᱹᱲᱛᱤ ᱜᱮ ᱛᱟᱦᱮᱱᱟ? ᱱᱚᱣᱟ ᱫᱚ ᱥᱮ ᱯᱟᱹᱲᱛᱤ ᱜᱮ ᱛᱟᱦᱮᱱᱟ ᱛᱟᱠᱚᱣᱟ᱾ ᱱᱚᱣᱟ ᱠᱚᱫᱚ ᱥᱮ ᱤᱧᱟᱹᱜ ᱵᱤᱪᱟᱹᱨ ᱞᱮᱠᱟ ᱛᱮᱫᱚ ᱮᱱᱛᱮ ᱥᱮ ᱟᱛᱳ ᱦᱚᱲ, ᱟᱨᱚ ᱟᱛᱳ ᱦᱚᱲ ᱪᱮᱫ ᱠᱚ ᱢᱮᱱᱟ ᱮᱱᱛᱮ, ᱚᱱᱟ ᱪᱮᱫ ᱠᱚ ᱢᱮᱱᱟ, ᱩᱱ ᱦᱤᱞᱳᱜ ᱜᱟᱞᱢᱟᱨᱟᱣ ᱫᱚ ᱟᱫᱷᱩᱨᱟ ᱜᱮ ᱛᱟᱦᱮᱸᱭᱮᱱ ᱛᱟᱞᱮᱭᱟ᱾ ᱩᱱ ᱦᱤᱞᱳᱜ ᱜᱟᱞᱢᱟᱨᱟᱣ ᱫᱚ ᱵᱟᱝ ᱞᱮ ᱯᱩᱨᱟᱹᱣ ᱫᱟᱲᱮᱭᱟᱫᱟ᱾ ᱟᱨᱦᱚᱸ ᱜᱟᱞᱢᱟᱨᱟᱣ ᱞᱟᱹᱜᱤᱫ ᱫᱚᱦᱚᱜ ᱠᱟᱱ ᱛᱟᱦᱮᱸᱫ, ᱵᱚᱞᱮ ᱰᱮᱴ ᱠᱚᱵᱚᱱ ᱯᱷᱤᱠᱥᱟ ᱵᱚᱱ, ᱚᱠᱟ ᱦᱤᱞᱳᱜ ᱵᱚᱱ ᱫᱚᱦᱚᱭᱟ ᱟᱨᱦᱚᱸ ᱜᱟᱞᱢᱟᱨᱟᱣ, ᱚᱱᱟ ᱠᱚᱞᱮ ᱨᱚᱯᱚᱲᱚᱜ ᱠᱟᱱ ᱛᱟᱦᱮᱱᱟ ᱩᱱᱠᱩ ᱵᱩᱫᱽᱫᱷᱤᱡᱤᱵᱤ ᱦᱚᱲ ᱥᱟᱶᱛᱮ᱾ ᱟᱫᱚ ᱢᱮᱱᱠᱷᱟᱱ ᱵᱟᱝ ᱛᱟᱭ ᱵᱟᱝ ᱛᱟᱭ ᱞᱮᱱᱟ᱾ ᱟᱨ ᱱᱚᱜᱼᱚᱭ ᱛᱟᱦᱮᱸ ᱠᱟᱱᱟ ᱡᱟᱦᱟᱸ ᱫᱚ ᱡᱟᱦᱟᱸ ᱢᱟᱹᱡᱷᱤ ᱥᱟᱶ ᱧᱟᱯᱟᱢᱚᱜ ᱨᱮᱭᱟᱜ ᱛᱟᱦᱮᱸ ᱠᱟᱱᱟ, ᱢᱮᱱᱠᱷᱟᱱ ᱢᱟᱹᱡᱷᱤ ᱥᱟᱶ ᱧᱟᱯᱟᱢ ᱵᱟᱝ ᱦᱩᱭ ᱞᱮᱱᱟ᱾ ᱟᱫᱚ ᱡᱟᱦᱟᱸ ᱫᱚ ᱩᱱᱤ ᱨᱮᱱ ᱦᱚᱯᱚᱱ, ᱡᱟᱦᱟᱸ ᱫᱚ ᱩᱱᱤ ᱨᱮᱱ ᱠᱚᱲᱟ, ᱡᱟᱦᱟᱸ ᱫᱚ ᱱᱤᱛᱚᱜ ᱱᱟᱦᱟᱜ ᱩᱱᱤᱭᱟᱜ ᱢᱟᱹᱡᱷᱤ ᱯᱚᱫᱽ ᱱᱩᱭ ᱦᱚᱸᱭ ᱱᱤᱛᱚᱜ ᱵᱷᱟᱨ ᱮ ᱥᱟᱢᱵᱷᱟᱞ ᱛᱟᱭᱟ ᱟᱨ ᱥᱚᱢᱚᱭ ᱥᱚᱢᱚᱭ ᱨᱮ ᱱᱩᱭ ᱦᱚᱸ ᱚᱱᱟ ᱟᱭᱟᱜ ᱟᱡ ᱵᱟᱵᱟᱣᱟᱜ ᱵᱷᱟᱨ ᱮ ᱥᱟᱢᱵᱷᱟᱞᱮᱫ ᱜᱮᱭᱟ᱾ ᱟᱨ ᱚᱱᱟ ᱞᱮᱠᱟᱛᱮ ᱱᱚᱰᱮ ᱡᱟᱦᱟᱸ ᱵᱤᱪᱟᱹᱨ ᱵᱟᱹᱭᱥᱤ ᱦᱩᱭ ᱞᱮᱱᱟ, ᱡᱟᱦᱟᱸ ᱫᱚ ᱡᱟᱜᱽᱣᱟᱨ ᱵᱟᱹᱭᱥᱤ ᱞᱟᱹᱭ ᱠᱮᱫᱟ, ᱱᱩᱭᱟᱜ ᱱᱮᱛᱨᱤᱛᱵ ᱨᱮᱜᱮ ᱦᱩᱭ ᱞᱮᱱᱟ᱾ ᱟᱨ ᱡᱟᱦᱟᱸ ᱫᱚ ᱚᱸᱰᱮ ᱠᱚ ᱥᱮᱴᱮᱨ ᱠᱚ ᱛᱟᱦᱮᱸ ᱠᱟᱱᱟ, ᱡᱟᱦᱟᱸ ᱫᱚ ᱥᱮᱸᱜᱮᱞ ᱚᱵᱷᱤᱭᱟᱱ ᱨᱮᱱ ᱠᱟᱨᱭᱚᱠᱚᱨᱛᱟ, ᱡᱟᱦᱟᱸ ᱫᱚ ᱢᱚᱦᱟᱱᱚᱱᱫ ᱵᱟᱥᱠᱮ, ᱟᱨ ᱥᱟᱶᱛᱮ ᱚᱠᱟ ᱫᱩᱢᱠᱟ ᱠᱷᱚᱱ ᱡᱟᱦᱟᱸ ᱫᱚ ᱪᱷᱟᱛᱨᱚ ᱱᱮᱛᱟ ᱥᱭᱟᱢᱫᱮᱣ ᱦᱮᱢᱵᱨᱚᱢ, ᱱᱩᱭ ᱦᱚᱸᱭ ᱛᱟᱦᱮᱸ ᱠᱟᱱᱟ᱾ ᱟᱨ ᱥᱟᱶᱛᱮ ᱱᱚᱰᱮ ᱡᱟᱦᱟᱸ ᱠᱚ ᱚᱱᱟ ᱠᱚ ᱵᱟᱹᱭᱥᱤ ᱠᱮᱫᱟ, ᱡᱟᱜᱽᱣᱟᱨ ᱵᱟᱹᱭᱥᱤ ᱠᱮᱫᱟ ᱠᱚ, ᱟᱨ ᱚᱱᱟ ᱵᱟᱹᱭᱥᱤ ᱨᱮ ᱡᱟᱦᱟᱸ ᱱᱩᱭ ᱡᱚᱛᱚᱭ ᱞᱟᱹᱭ ᱠᱮᱫ ᱚᱲ ᱚᱯᱟᱜ ᱛᱤᱱᱟᱹᱜ ᱦᱟᱹᱨᱤᱡ ᱠᱚ ᱜᱟᱞᱢᱟᱨᱟᱣ ᱠᱮᱫᱟ, ᱠᱟᱛᱷᱟ ᱠᱮᱫᱟ ᱠᱚ, ᱜᱚᱴᱟ ᱠᱮᱫᱟ ᱠᱚ, ᱟᱨᱦᱚᱸ ᱡᱚ ᱥᱟᱨᱮᱡ ᱟᱠᱟᱱ ᱚᱱᱟ ᱞᱟᱹᱜᱤᱫ ᱦᱚᱸ ᱡᱟᱦᱟᱸ ᱦᱩᱫᱤᱥ ᱫᱚᱠᱚ ᱦᱩᱫᱤᱥ ᱠᱟᱜ ᱜᱮᱭᱟ᱾ ᱟᱨ ᱱᱩᱠᱩ ᱡᱟᱦᱟᱸ ᱯᱮ ᱧᱮᱞ ᱠᱮᱫ, ᱡᱟᱦᱟᱸ ᱩᱱᱠᱩᱣᱟᱜ ᱜᱷᱟᱨᱚᱸᱡᱽ ᱨᱮ ᱡᱟᱦᱟᱸ ᱩᱱᱠᱩ ᱟᱨᱳᱯᱤ ᱠᱟᱱᱟ ᱠᱚ, ᱡᱟᱦᱟᱸ ᱜᱩᱱᱮᱜᱟᱨ ᱠᱟᱱᱟ ᱠᱚ, ᱩᱱᱠᱩᱣᱟᱜ ᱜᱷᱟᱨᱚᱸᱡᱽ ᱡᱟᱦᱟᱸ ᱱᱚᱜᱼᱚ ᱱᱚᱝᱠᱟ ᱠᱚ ᱵᱟᱹᱲᱤᱡ ᱠᱮᱫᱟ, ᱟᱨ ᱱᱩᱠᱩ ᱥᱟᱶ ᱪᱮᱫ ᱞᱮᱠᱟ ᱦᱩᱭ ᱠᱟᱱᱟ, ᱱᱚᱝᱠᱟ ᱡᱟᱹᱨᱩᱲᱟ ᱥᱮ ᱵᱟᱝ ᱡᱟᱹᱨᱩᱲᱟ, ᱟᱨ ᱥᱟᱶᱛᱮ ᱡᱟᱦᱟᱸ ᱩᱱᱠᱩ ᱱᱚᱣᱟ ᱜᱷᱟᱨᱚᱸᱡᱽ ᱨᱮ ᱱᱤᱛᱚᱜ ᱩᱱᱤ ᱨᱮᱱ ᱯᱚᱨᱤᱵᱟᱨ ᱦᱚᱸ ᱵᱟᱹᱱᱩᱜ ᱠᱚᱣᱟ, ᱟᱨ ᱚᱠᱟᱨᱮ ᱢᱮᱱᱟᱜ ᱠᱚᱣᱟ ᱩᱱᱠᱩᱣᱟᱜ ᱠᱷᱚᱡᱽ ᱛᱚᱞᱟᱥ ᱱᱤᱛᱚᱜ ᱵᱟᱹᱱᱩᱜᱼᱟ, ᱩᱱᱠᱩᱣᱟᱜ ᱯᱟᱛᱟ ᱵᱟᱹᱱᱩᱜᱼᱟ᱾ ᱟᱨ ᱱᱩᱠᱩ ᱪᱮᱫ ᱞᱮᱠᱟ ᱥᱟᱡᱟ ᱧᱟᱢ ᱡᱟᱹᱨᱩᱲ ᱠᱟᱱ ᱛᱟᱠᱚᱣᱟ, ᱱᱚᱣᱟ ᱠᱚᱢᱮᱱᱴ ᱠᱟᱛᱮ ᱡᱟᱹᱨᱩᱲ ᱟᱯᱮ ᱨᱟᱭ ᱯᱮ ᱮᱢ ᱛᱟᱵᱚᱱᱟ᱾ ᱢᱟ ᱛᱮᱦᱮᱧ ᱫᱚ ᱱᱮ ᱱᱤᱱᱟᱹᱜ ᱦᱟᱹᱨᱤᱡ ᱜᱮ, ᱱᱚᱣᱟ ᱵᱷᱤᱰᱤᱭᱳ ᱱᱚᱰᱮ ᱜᱤᱧ ᱢᱩᱪᱟᱹᱫ ᱠᱟᱜ ᱠᱟᱱᱟ᱾ ᱟᱨ ᱱᱚᱣᱟ ᱵᱷᱤᱰᱤᱭᱳ ᱡᱩᱫᱤ ᱟᱯᱮ ᱯᱮ ᱠᱩᱥᱤᱭᱟᱜ ᱠᱷᱟᱡ, ᱞᱟᱭᱤᱠ, ᱥᱮᱭᱟᱨ ᱛᱟᱵᱚᱱ ᱯᱮ, ᱟᱨ ᱥᱟᱶᱛᱮ ᱪᱮᱱᱮᱞ ᱨᱮ ᱱᱟᱣᱟ ᱢᱮᱱᱟᱜ ᱯᱮ ᱠᱷᱟᱱ ᱪᱮᱱᱮᱞ ᱥᱟᱵᱥᱠᱨᱟᱭᱤᱵ ᱠᱟᱛᱟᱵᱚᱱ ᱯᱮ᱾ ᱟᱨᱦᱚᱸ ᱱᱚᱝᱠᱟ ᱜᱮ ᱱᱟᱣᱟ ᱴᱷᱟᱶ, ᱱᱟᱣᱟ ᱚᱠᱛᱚ ᱨᱮ ᱟᱨ ᱱᱟᱣᱟ ᱦᱚᱲ ᱥᱟᱶ ᱧᱟᱯᱟᱢ ᱦᱚᱪᱚ ᱵᱚᱱᱟ᱾ ᱢᱟ ᱛᱮᱦᱮᱧ ᱫᱚ ᱤᱱᱟᱹᱜ ᱜᱮ, ᱥᱟᱱᱟᱢ ᱠᱚ ᱤᱧ ᱯᱟᱦᱴᱟ ᱥᱮᱫ ᱠᱷᱚᱱ ᱢᱩᱪᱟᱹᱫ ᱨᱮ ᱡᱚᱦᱟᱨ᱾